ᱡᱚᱦᱟᱨ ᱜᱮ, ᱡᱚᱦᱟᱨ ᱜᱮ ᱡᱚᱛᱚ ᱠᱚᱜᱮ, ᱢᱟᱨᱟᱝ ᱵᱩᱨᱩ ᱡᱚᱦᱟᱨ᱾ ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱡᱚᱛᱚ ᱦᱚᱲ ᱚᱠᱚᱭ ᱠᱚᱯᱮ ᱥᱟᱵᱥᱠᱨᱟᱭᱤᱵ ᱠᱟᱫᱟ ᱱᱤᱭᱟᱹ ᱪᱮᱱᱮᱞ, ᱩᱱᱠᱩ ᱟᱭᱢᱟ ᱟᱭᱢᱟ ᱥᱟᱭ ᱥᱟᱭ ᱥᱟᱨᱦᱟᱣ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱩᱱᱠᱩ ᱴᱷᱮᱡ ᱟᱨᱫᱟᱥ, ᱢᱟ ᱟᱯᱮ ᱫᱚ ᱩᱥᱟᱹᱨᱟ ᱯᱟᱨᱮ ᱥᱟᱵᱥᱠᱨᱟᱭᱤᱵ ᱯᱮ᱾ ᱱᱚᱝᱠᱟ ᱜᱮ ᱱᱟᱣᱟ ᱱᱟᱣᱟ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱟᱨᱦᱚᱸ ᱱᱤᱭᱟᱹ ᱫᱟᱨᱟᱢᱤᱧ ᱟᱹᱜᱩᱧ ᱪᱟᱞᱟᱜ ᱠᱟᱱ ᱛᱟᱵᱚᱱᱟ᱾ ᱟᱫᱚ ᱛᱤᱦᱤᱧᱟᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱟᱵᱚᱣᱟᱜ ᱠᱟᱨᱟᱢ ᱵᱤᱱᱛᱤ ᱨᱮ ᱡᱮᱴᱟ ᱦᱮᱱᱟᱜ ᱟᱠᱟᱫ, ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱨᱮ ᱠᱟᱨᱟᱢ ᱜᱩᱨᱩ ᱠᱚ ᱢᱮᱱᱮᱫ ᱛᱟᱵᱚᱱᱟ ᱵᱟᱝᱢᱟ ᱥᱮᱸᱜᱮᱞ ᱡᱟᱹᱲᱤ ᱡᱟᱹᱲᱤ ᱞᱮᱫᱟ᱾ ᱟᱫᱚ ᱚᱱᱟ ᱥᱮᱸᱜᱮᱞ ᱡᱟᱹᱲᱤ ᱫᱚ ᱪᱮᱫ ᱠᱟᱱᱟ? ᱥᱮᱸᱜᱮᱞ ᱫᱟᱜ ᱪᱮᱛᱟᱱ ᱠᱷᱚᱱ ᱫᱚ ᱥᱮᱸᱜᱮᱞ ᱫᱚ ᱪᱤᱠᱟᱛᱮ ᱧᱩᱨᱩ ᱫᱟᱲᱮᱭᱟᱜᱼᱟ? ᱟᱨ ᱧᱩᱨᱩ ᱞᱮᱱ ᱠᱷᱟᱡ ᱨᱮᱦᱚᱸ ᱚᱱᱟ ᱫᱚ ᱪᱮᱫ ᱞᱮᱠᱟᱛᱮ ᱧᱩᱨᱩ ᱞᱮᱱᱟ, ᱪᱮᱫ ᱠᱟᱨᱚᱱ ᱛᱮ ᱧᱩᱨᱩ ᱞᱮᱱᱟ, ᱥᱮ ᱥᱟᱹᱨᱤ ᱜᱮᱠᱚ ᱢᱮᱱ ᱟᱹᱜᱩ ᱠᱟᱫᱟ ᱥᱮ ᱱᱟᱥᱮ, ᱥᱮ ᱟᱹᱣᱲᱤ ᱜᱮ ᱵᱮᱱᱟᱣ ᱵᱮᱱᱟᱣ ᱛᱮᱠᱚ ᱞᱟᱹᱭ ᱟᱵᱚᱱᱟ, ᱚᱱᱟᱜᱮ ᱛᱤᱦᱤᱧ ᱫᱚᱧ ᱵᱤᱥᱞᱮᱥᱚᱱ ᱛᱟᱵᱚᱱᱟ ᱡᱮ ᱥᱟᱹᱨᱤ ᱜᱮᱭᱟ ᱥᱮ ᱵᱟᱝ, ᱥᱮ ᱠᱟᱨᱟᱢ ᱵᱤᱱᱛᱤ ᱟᱵᱚᱣᱟᱜ ᱮᱲᱮ ᱠᱟᱛᱷᱟ ᱠᱟᱱᱟ ᱥᱮ ᱥᱟᱹᱨᱤ ᱠᱟᱛᱷᱟ ᱠᱟᱱᱟ, ᱥᱮ ᱨᱤᱭᱮᱞ ᱥᱟᱛᱮ ᱵᱟᱥᱛᱚᱵ ᱥᱟᱛᱮ ᱢᱤᱫ ᱦᱮᱱᱟᱜᱼᱟ ᱥᱮ ᱵᱟᱝ, ᱚᱱᱟᱜᱮ ᱱᱤᱭᱟᱹ ᱵᱷᱤᱰᱤᱭᱳ ᱛᱟᱞᱟᱛᱮᱧ ᱞᱟᱹᱭ ᱛᱟᱵᱚᱱᱟ᱾ ᱟᱫᱚ ᱩᱱ ᱥᱚᱢᱚᱭ ᱫᱚ ᱱᱤᱭᱟᱹ ᱫᱷᱟᱹᱨᱛᱤ ᱨᱮᱫᱚ ᱢᱟᱹᱱᱢᱤ ᱫᱚ ᱵᱟᱠᱚ ᱨᱟᱡᱮᱫ ᱛᱟᱦᱮᱱᱟ᱾ ᱢᱟᱹᱱᱢᱤ ᱠᱚ ᱡᱟᱱᱟᱢ ᱠᱟᱱ ᱛᱟᱦᱮᱱ ᱜᱮᱭᱟ ᱠᱚ, ᱢᱮᱱᱠᱷᱟᱱ ᱯᱚᱥᱩ ᱞᱮᱠᱟᱜᱮ ᱟᱨᱠᱤ, ᱩᱱᱠᱩ ᱡᱤᱵᱽ ᱡᱤᱭᱟᱹᱞᱤ ᱞᱮᱠᱟ ᱜᱮᱠᱚ ᱛᱟᱦᱮᱸ ᱠᱟᱱᱟ᱾ ᱩᱱᱠᱩ ᱦᱚᱸ ᱞᱟᱝᱴᱟ ᱞᱟᱝᱴᱤ ᱠᱟᱛᱮ ᱠᱚ ᱛᱟᱦᱮᱸ ᱠᱟᱱᱟ᱾ ᱢᱟᱱᱮ ᱡᱮᱢᱚᱱ ᱱᱤᱛᱚᱜ ᱵᱚᱱ ᱧᱮᱞ ᱠᱚᱣᱟ, ᱰᱟᱝᱨᱟ ᱠᱚ, ᱢᱮᱨᱚᱢ ᱠᱚ, ᱵᱷᱤᱰᱤ ᱠᱚ, ᱛᱟᱹᱨᱩᱵ ᱠᱚ, ᱠᱩᱞ ᱵᱟᱱᱟ ᱠᱚ, ᱡᱚᱛᱚ ᱜᱮ ᱵᱟᱠᱚ ᱰᱮᱸᱜᱟᱭᱟ ᱠᱤᱪᱨᱤᱡ ᱠᱚᱫᱚ᱾ ᱚᱱᱠᱟᱜᱮ ᱟᱵᱚ ᱦᱚᱸ ᱢᱟᱹᱱᱢᱤ ᱫᱚ ᱥᱮᱫᱟᱭ ᱫᱚ ᱩᱱ ᱥᱚᱢᱚᱭ ᱫᱚ ᱡᱮ ᱟᱱᱟ ᱠᱤᱪᱨᱤᱡ ᱠᱚᱫᱚ ᱵᱟᱵᱚᱱ ᱪᱮᱫ ᱟᱠᱟᱫ ᱛᱟᱦᱮᱱᱟ ᱟᱨᱠᱤ᱾ ᱮᱱᱮᱜᱮ ᱯᱤᱞᱪᱩ ᱦᱟᱲᱟᱢ ᱯᱤᱞᱪᱩ ᱵᱩᱲᱦᱤ ᱟᱜ ᱵᱤᱫᱟᱹᱞ ᱮᱛᱚᱦᱚᱵ ᱠᱟᱱ ᱛᱟᱦᱮᱱᱟ, ᱜᱤᱫᱽᱨᱟᱹ ᱠᱚ ᱦᱩᱭ ᱠᱟᱱ ᱛᱟᱦᱮᱱ ᱛᱟᱹᱠᱤᱱᱟ ᱠᱚ᱾ ᱟᱫᱚ ᱩᱱ ᱥᱚᱢᱚᱭ ᱫᱚ ᱦᱟᱸᱜ ᱨᱟᱡᱚᱛᱛᱚᱭᱮᱫ ᱛᱟᱦᱮᱱᱟ ᱠᱚ ᱱᱤᱭᱟᱹ ᱫᱷᱟᱹᱨᱛᱤ ᱨᱮᱫᱚ ᱞᱟᱹᱴᱩ ᱡᱤᱵᱽ ᱡᱤᱭᱟᱹᱞᱤ, ᱩᱱᱠᱩ ᱢᱩᱫᱽ ᱨᱮᱠᱚ ᱛᱟᱦᱮᱸ ᱠᱟᱱᱟ ᱰᱟᱭᱱᱮᱥᱚᱨ᱾ ᱵᱟᱲᱟᱭ ᱜᱮᱭᱟᱵᱚᱱ ᱰᱟᱭᱱᱮᱥᱚᱨ ᱠᱚ ᱢᱩᱦᱩᱨ ᱢᱮᱴᱟᱣ ᱠᱟᱱᱟ ᱱᱤᱭᱟᱹ ᱫᱷᱟᱹᱨᱛᱤ ᱠᱷᱚᱡ᱾ ᱟᱫᱚ ᱪᱮᱫᱟᱜ ᱠᱚ ᱢᱩᱦᱩᱨ ᱢᱮᱴᱟᱣ ᱮᱱᱟ, ᱪᱮᱫ ᱠᱟᱨᱚᱱ ᱛᱮᱠᱚ ᱢᱩᱦᱩᱨ ᱢᱮᱴᱟᱣ ᱮᱱᱟ, ᱟᱨ ᱥᱮᱸᱜᱮᱞ ᱡᱟᱹᱲᱤ ᱫᱚ ᱪᱮᱫ ᱠᱟᱱᱟ, ᱱᱤᱭᱟᱹ ᱵᱷᱤᱰᱤᱭᱳ ᱛᱟᱞᱟᱛᱮᱧ ᱞᱟᱹᱭ ᱥᱚᱫᱚᱨᱮᱫ ᱛᱟᱵᱚᱱᱟ᱾ ᱢᱚᱡᱽ ᱛᱮ ᱵᱩᱡᱷᱟᱹᱣ ᱛᱟᱵᱚᱱ ᱯᱮ ᱦᱟᱸᱜ᱾ ᱩᱱ ᱥᱚᱢᱚᱭ ᱫᱚ ᱰᱟᱭᱱᱮᱥᱚᱨ ᱡᱩᱜᱽ ᱛᱟᱦᱮᱸ ᱠᱟᱱᱟ᱾ ᱟᱨ ᱫᱷᱟᱹᱨᱛᱤ ᱢᱟᱵᱚᱱ ᱵᱟᱲᱟᱭ ᱜᱮ, ᱥᱩᱨᱡᱚ ᱢᱟᱱᱮ ᱱᱩᱭ ᱥᱤᱧ ᱪᱟᱸᱫᱳ ᱡᱮᱴᱟ ᱟᱵᱚ ᱵᱚᱱ ᱢᱮᱛᱟᱭ, ᱥᱤᱧ ᱪᱟᱸᱫᱳ ᱪᱟᱨᱯᱟᱠᱮ ᱟᱹᱪᱩᱨᱚᱜ ᱠᱟᱱᱟ, ᱢᱟᱱᱮ ᱵᱮᱲᱦᱟᱭ ᱛᱮ ᱟᱹᱪᱩᱨᱚᱜ ᱠᱟᱱᱟ᱾ ᱚᱱᱠᱟᱜᱮ ᱟᱨᱦᱚᱸ ᱱᱚᱴᱤ ᱜᱨᱚᱦᱚ ᱦᱮᱱᱟᱜ ᱠᱚᱣᱟ᱾ ᱟᱵᱟᱨ ᱱᱤᱛᱚᱜ ᱱᱟᱣᱟ ᱱᱟᱣᱟ ᱠᱚ ᱟᱵᱤᱥᱠᱟᱨ ᱤᱫᱤᱭᱮᱫ ᱠᱚᱣᱟ ᱵᱳᱭᱜᱟᱱᱤᱠ, ᱛᱤᱱᱟᱹᱜ ᱴᱮᱠᱱᱳᱞᱚᱡᱤ ᱵᱟᱲᱦᱟᱜ ᱪᱟᱞᱟᱜ ᱠᱟᱱᱟ, ᱩᱱᱠᱩ ᱟᱵᱤᱥᱠᱟᱨ ᱤᱫᱤᱭᱮᱫ ᱠᱚᱣᱟ᱾ ᱟᱫᱚ ᱱᱩᱭ ᱥᱩᱨ, ᱡᱮᱢᱚᱱ ᱟᱵᱚᱨᱮᱱ ᱫᱷᱟᱹᱨᱛᱤ ᱥᱮ ᱱᱩᱭ ᱚᱛ ᱥᱮ ᱱᱩᱭ ᱯᱨᱤᱛᱷᱤᱵᱤ, ᱡᱮᱴᱟ ᱵᱟᱝᱞᱟ ᱛᱮᱠᱚ ᱢᱮᱛᱟᱭ ᱠᱟᱱ, ᱩᱱᱤ ᱡᱮᱢᱚᱱᱮ ᱟᱹᱪᱩᱨᱚᱜ ᱠᱟᱱᱟ ᱥᱤᱧ ᱪᱟᱸᱫᱚ ᱵᱮᱲᱦᱟᱭ ᱛᱮ, ᱚᱱᱠᱟ ᱜᱮ ᱟᱨᱦᱚᱸ ᱟᱭᱢᱟ ᱜᱨᱚᱦᱚ ᱦᱮᱱᱟᱜ ᱠᱚᱣᱟ, ᱩᱱᱠᱩ ᱠᱚ ᱟᱹᱪᱩᱨᱚᱜ ᱠᱟᱱᱟ ᱥᱤᱧ ᱪᱟᱸᱫᱚ ᱵᱮᱲᱦᱟᱭ ᱛᱮ᱾ ᱮᱵᱟᱨ ᱥᱩᱨᱡᱚ, ᱡᱚᱛᱚ ᱠᱷᱚᱡ ᱥᱩᱨ ᱥᱩᱨᱡᱚ, ᱢᱟᱱᱮ ᱥᱩᱨᱡᱚ ᱫᱚ ᱥᱤᱧ ᱪᱟᱸᱫᱚᱧ ᱢᱮᱛᱟᱭ ᱠᱟᱱᱟ, ᱩᱱᱤ ᱥᱤᱧ ᱪᱟᱸᱫᱚ ᱡᱚᱛᱚ ᱠᱷᱚᱡ ᱥᱩᱨ ᱨᱮ ᱦᱮᱱᱟᱭ ᱠᱟᱫᱮᱭᱟ ᱵᱩᱫᱷ, ᱛᱟᱨᱯᱚᱨ ᱦᱮᱱᱟᱭ ᱠᱟᱫᱮᱭᱟ ᱥᱩᱠᱨᱚ, ᱛᱟᱨᱯᱚᱨ ᱦᱮᱱᱟᱭ ᱠᱟᱫᱮᱭᱟ ᱟᱵᱚ ᱱᱩᱭ ᱯᱨᱤᱛᱷᱤᱵᱤ ᱦᱮᱱᱟᱭ ᱠᱟᱫᱮᱭᱟ, ᱛᱟᱨᱯᱚᱨ ᱦᱮᱱᱟᱭ ᱠᱟᱫᱮᱭᱟ ᱚᱠᱚᱭ? ᱢᱚᱝᱜᱚᱞ, ᱛᱟᱨᱯᱚᱨ ᱦᱮᱱᱟᱭ ᱠᱟᱫᱮᱭᱟ ᱵᱨᱤᱦᱚᱥᱯᱚᱛᱤ᱾ ᱚᱱᱠᱟ ᱠᱟᱛᱮ ᱟᱨᱦᱚᱸ ᱟᱭᱢᱟ ᱦᱮᱱᱟᱜ ᱠᱚᱣᱟ᱾ ᱟᱫᱚ ᱚᱱᱮᱧ ᱢᱮᱱ ᱠᱮᱫ, ᱢᱩᱪᱟᱹᱫ ᱨᱮᱧ ᱧᱩᱛᱩᱢ ᱠᱮᱫᱮ ᱵᱨᱤᱦᱚᱥᱯᱚᱛᱤ ᱟᱨ ᱢᱚᱝᱜᱚᱞ᱾ ᱵᱨᱤᱦᱚᱥᱯᱚᱛᱤ, ᱛᱟᱨᱯᱚᱨ ᱢᱚᱝᱜᱚᱞ, ᱚᱱᱟ ᱛᱟᱞᱟᱨᱮ ᱟᱭᱢᱟ ᱠᱟᱹᱴᱤᱡ ᱠᱟᱹᱴᱤᱡ, ᱢᱟᱱᱮ ᱠᱷᱩᱫᱨᱚ ᱠᱷᱩᱫᱨᱚ, ᱵᱟᱝᱞᱟ ᱛᱮᱠᱚ ᱢᱮᱛᱟ ᱠᱚ ᱠᱟᱱ ᱡᱮᱴᱟ ᱜᱨᱚᱦᱚ ᱯᱩᱧᱡᱚ ᱦᱮᱱᱟᱜ ᱠᱚᱣᱟ ᱟᱨᱠᱤ, ᱜᱨᱚᱦᱚ ᱞᱮᱠᱟᱱ ᱜᱮᱭᱟ ᱠᱚ, ᱢᱮᱱᱠᱷᱟᱱ ᱩᱱᱟᱹᱜ ᱞᱟᱹᱴᱩ ᱫᱚ ᱵᱟᱝ, ᱠᱟᱹᱴᱤᱡ ᱜᱮᱭᱟ ᱠᱚ ᱜᱨᱚᱦᱚ ᱠᱷᱚᱡ᱾ ᱱᱩᱭ ᱫᱷᱟᱹᱨᱛᱤ ᱡᱮᱢᱚᱱ ᱢᱤᱫᱴᱮᱱ ᱜᱨᱚᱦᱚ ᱠᱟᱱ ᱛᱟᱵᱚᱱᱟ, ᱚᱱᱠᱟ ᱜᱮ ᱟᱭᱢᱟ ᱠᱟᱹᱴᱤᱡ ᱠᱟᱹᱴᱤᱡ ᱜᱨᱚᱦᱚ ᱦᱮᱱᱟᱜ ᱠᱚᱣᱟ, ᱩᱱᱠᱩ ᱫᱚᱠᱚ ᱢᱮᱛᱟ ᱠᱚ ᱠᱟᱱᱟ ᱜᱨᱚᱦᱚ ᱯᱩᱧᱡᱚ ᱥᱮ ᱠᱷᱩᱫᱨᱚ ᱜᱨᱚᱦᱚ ᱦᱚᱸᱠᱚ ᱢᱮᱛᱟ ᱠᱚ ᱠᱟᱱᱟ ᱟᱭᱢᱟ ᱦᱚᱲ᱾ ᱟᱫᱚ ᱩᱱᱠᱩ ᱜᱨᱚᱦᱚ ᱯᱩᱧᱡᱚ ᱫᱚ ᱱᱩᱠᱩ ᱡᱮᱢᱚᱱ ᱫᱷᱟᱹᱨᱛᱤ ᱡᱮᱢᱚᱱ ᱥᱩᱨᱡᱚ ᱪᱟᱨᱤᱫᱤᱠᱮ ᱠᱚ ᱟᱹᱪᱩᱨᱚᱜ ᱠᱟᱱᱟ, ᱚᱱᱠᱟ ᱜᱮ ᱩᱱᱠᱩ ᱦᱚᱸᱠᱚ ᱟᱹᱪᱩᱨᱚᱜ ᱠᱟᱱᱟ ᱩᱱᱤ ᱥᱩᱨᱡᱚᱣᱟᱜ ᱴᱟᱱ ᱛᱮ᱾ ᱮᱵᱟᱨ ᱟᱹᱪᱩᱨᱚᱜ ᱠᱟᱱ ᱠᱷᱟᱡ ᱠᱚ ᱪᱤᱠᱟᱹᱜ ᱠᱟᱱᱟ? ᱮᱵᱟᱨ ᱱᱩᱭ ᱫᱚ, ᱥᱟᱵ ᱠᱟᱜ ᱯᱮ ᱱᱚᱰᱮ ᱫᱚ ᱦᱮᱱᱟᱭ ᱠᱟᱫᱮᱭᱟ ᱤᱭᱟᱹ, ᱱᱚᱰᱮ ᱦᱮᱱᱟᱭ ᱠᱟᱫᱮᱭᱟ ᱥᱩᱨᱡᱚ᱾ ᱮᱵᱟᱨ ᱥᱩᱨᱡᱚ ᱱᱚᱰᱮ ᱫᱚ ᱦᱮᱱᱟᱭ ᱠᱟᱫᱮᱭᱟ ᱤᱭᱟᱹ ᱢᱚᱝᱜᱚᱞ, ᱛᱟᱨᱯᱚᱨ ᱱᱚᱰᱮ ᱫᱚ ᱦᱮᱱᱟᱭ ᱠᱟᱫᱮᱭᱟ ᱦᱚᱭᱛᱳ ᱵᱨᱤᱦᱚᱥᱯᱚᱛᱤ᱾ ᱱᱤᱭᱟᱹ ᱛᱟᱞᱟᱛᱮ ᱩᱱᱠᱩ ᱫᱚᱠᱚ ᱟᱹᱪᱩᱨᱚᱜ ᱠᱟᱱᱟ᱾ ᱮᱵᱟᱨ ᱡᱚᱛᱚ ᱦᱚᱲ ᱢᱤᱫ ᱥᱟᱶ ᱛᱮᱞᱮ ᱟᱹᱪᱩᱨᱚᱜ ᱠᱟᱱᱟ᱾ ᱮᱵᱟᱨ ᱟᱫᱚᱢ ᱦᱚᱲᱟᱜ ᱫᱚ ᱜᱚᱛᱤ ᱰᱷᱮᱨ ᱜᱮᱛᱟ ᱠᱚᱣᱟ, ᱟᱫᱚᱢ ᱠᱚᱣᱟᱜ ᱫᱚ ᱠᱚᱢ ᱜᱮᱛᱟ ᱠᱚᱣᱟ᱾ ᱚᱱᱠᱟ ᱠᱟᱛᱮ ᱠᱚ ᱟᱹᱪᱩᱨᱚᱜ ᱠᱟᱱᱟ᱾ ᱟᱫᱚᱢ ᱫᱚ ᱨᱟᱸᱜᱟᱣ ᱟᱹᱪᱩᱨᱚᱜ ᱠᱟᱱᱟ, ᱟᱫᱚᱢ ᱫᱚ ᱵᱟᱹᱭ ᱵᱟᱹᱭ ᱧᱚᱜ ᱟᱹᱪᱩᱨᱚᱜ ᱠᱟᱱᱟ᱾ ᱚᱱᱠᱟ ᱠᱟᱛᱮ ᱮᱱᱦᱚᱸ ᱠᱚ ᱟᱹᱪᱩᱨᱚᱜ ᱠᱟᱱ ᱜᱮᱭᱟ ᱥᱩᱨᱡᱚ ᱪᱟᱨᱤᱫᱤᱠᱮ᱾ ᱮᱵᱟᱨ ᱟᱹᱪᱩᱨᱚᱜ ᱠᱟᱱ ᱠᱷᱟᱡ ᱠᱚ, ᱮᱵᱟᱨ ᱟᱵᱟᱨ ᱢᱤᱫᱴᱮᱡ ᱠᱟᱛᱷᱟ ᱵᱚᱱ ᱵᱟᱲᱟᱭᱟ ᱡᱮ ᱯᱨᱚᱛᱤᱴᱤ ᱜᱨᱚᱦᱚᱣᱟᱜ ᱥᱮ ᱱᱚᱠᱷᱚᱛᱨᱚᱣᱟᱜ ᱜᱮ ᱢᱤᱫᱴᱮᱡ ᱟᱠᱚᱨᱥᱚᱱ ᱵᱚᱞ ᱦᱮᱱᱟᱜ ᱠᱟᱫᱟ, ᱢᱟᱱᱮ ᱟᱠᱚᱨᱥᱚᱱᱮᱭᱟ, ᱡᱟᱦᱟᱸᱭ ᱜᱮ ᱥᱩᱨ ᱧᱚᱜ ᱨᱮ ᱧᱟᱢᱮᱭᱟ ᱩᱱᱤ ᱫᱚ ᱟᱡ ᱥᱮᱫ ᱚᱨ ᱱᱚᱛᱮ ᱜᱚᱫᱮᱭᱟ᱾ ᱚᱱᱮ ᱚᱱᱠᱟ ᱜᱮ ᱡᱚᱛᱚ ᱜᱨᱚᱦᱚᱣᱟᱜ ᱜᱮ ᱟᱠᱚᱨᱥᱚᱱ ᱢᱮᱱᱟᱜ ᱛᱟᱠᱚᱣᱟ᱾ ᱮᱵᱟᱨ ᱚᱠᱚᱭ ᱠᱚ ᱦᱟᱸᱜ ᱩᱱᱠᱩ ᱠᱟᱹᱴᱤᱡ ᱠᱟᱹᱴᱤᱡ ᱜᱨᱚᱦᱚ ᱵᱨᱤᱦᱚᱥᱯᱚᱛᱤ ᱟᱨ ᱢᱚᱝᱜᱚᱞ ᱩᱱᱠᱤᱱ ᱛᱟᱞᱟᱨᱮ ᱦᱮᱱᱟᱜ ᱠᱚᱣᱟ, ᱩᱱᱠᱩ ᱛᱟᱞᱟᱨᱮ ᱦᱮᱱᱟᱜ ᱠᱚᱣᱟ ᱛᱚ᱾ ᱮᱵᱟᱨ ᱩᱱᱠᱤᱱ ᱫᱚᱠᱤᱱ ᱪᱤᱠᱟᱹᱭᱮᱫ ᱠᱚᱣᱟ? ᱩᱱᱠᱩ ᱫᱚ ᱵᱨᱤᱦᱚᱥᱯᱚᱛᱤ ᱫᱚ ᱟᱡ ᱥᱮᱫ ᱚᱨ ᱧᱚᱜᱮᱫ ᱠᱚᱣᱟ, ᱢᱚᱝᱜᱚᱞ ᱫᱚ ᱟᱡ ᱥᱮᱫ ᱚᱨ ᱧᱚᱜᱮᱫ ᱠᱚᱣᱟ, ᱛᱟᱞᱟᱨᱮ ᱦᱮᱱᱟᱜ ᱠᱚᱣᱟ ᱡᱮᱦᱮᱛᱩ᱾ ᱚᱱᱠᱟ ᱚᱨ ᱚᱨ ᱛᱮ ᱟᱫᱚᱢ ᱠᱚ ᱚᱠᱚᱭ ᱵᱨᱤᱦᱚᱥᱯᱚᱛᱤ ᱟᱲᱮ ᱠᱚ ᱪᱟᱞᱟᱜ ᱠᱟᱱᱟ, ᱵᱨᱤᱦᱚᱥᱯᱚᱛᱤ ᱜᱨᱚᱦᱚ, ᱩᱱ ᱫᱚ ᱟᱡ ᱥᱮᱫ ᱚᱨ ᱤᱫᱤᱭᱮᱫ ᱠᱚᱣᱟ, ᱟᱨ ᱢᱚᱝᱜᱚᱞ ᱟᱲᱮ ᱡᱮᱴᱟ ᱠᱚ ᱦᱮᱱᱟᱜ ᱠᱚᱣᱟ, ᱩᱱᱠᱩ ᱫᱚ ᱢᱚᱝᱜᱚᱞ ᱚᱨ ᱱᱚᱛᱮᱭᱮᱫ ᱠᱚᱣᱟ ᱟᱡ᱾ ᱮᱵᱟᱨ ᱚᱱᱠᱟ ᱚᱨ ᱚᱨᱛᱮ ᱚᱱᱠᱟ ᱠᱟᱹᱢᱤ ᱫᱚ ᱪᱟᱞᱟᱜ ᱠᱟᱱ ᱜᱮᱭᱟ, ᱵᱚᱪᱷᱚᱨ ᱯᱚᱨ ᱯᱚᱨ ᱵᱚᱪᱷᱚᱨ, ᱡᱩᱜᱽ ᱯᱚᱨ ᱡᱩᱜᱽ ᱪᱟᱞᱟᱜ ᱠᱟᱱᱟ᱾ ᱚᱱᱠᱟᱜᱮ ᱚᱨ ᱱᱚᱛᱮ ᱠᱚ, ᱚᱨ ᱱᱚᱛᱮ ᱠᱷᱚᱡ ᱪᱤᱠᱟ ᱟᱡ ᱴᱷᱮᱡ ᱚᱠᱚᱭ ᱠᱚ ᱧᱩᱨᱩᱜ ᱠᱟᱱᱟ, ᱩᱱᱠᱩ ᱢᱟᱠᱚ ᱧᱩᱨᱩᱜ ᱠᱟᱱ ᱜᱮ᱾ ᱮᱵᱟᱨ ᱚᱠᱚᱭ ᱠᱚ ᱦᱟᱸᱜ ᱵᱟᱠᱚ ᱧᱩᱨ ᱛᱤᱭᱳᱜ ᱫᱮᱭᱟ, ᱟᱡ ᱚᱨ ᱱᱚᱛᱮ ᱠᱮᱫᱮᱭᱟᱭ, ᱦᱚᱭᱛᱳ ᱟᱡ ᱴᱷᱮᱡ ᱵᱟᱭ ᱧᱩᱨ ᱞᱮᱱᱟ, ᱩᱱᱤ ᱫᱚ ᱛᱷᱚᱲᱟ ᱯᱟᱥ ᱧᱚᱜ ᱛᱮᱭ ᱯᱟᱨᱚᱢ ᱮᱱᱟ, ᱵᱟᱭ ᱡᱚᱥ ᱞᱮᱱᱟ, ᱩᱱᱤ ᱴᱷᱮᱡ ᱫᱚ ᱟᱨᱠᱤ ᱵᱟᱭ ᱧᱩᱨᱩ ᱞᱮᱱᱟ᱾ ᱩᱱᱠᱩ ᱛᱟᱵ ᱠᱟᱛᱮ ᱫᱚ ᱚᱠᱚᱭ ᱴᱷᱮᱡ ᱠᱚ ᱪᱟᱞᱟᱜ ᱠᱟᱱᱟ? ᱩᱱᱠᱩ ᱜᱨᱚᱦᱚ ᱫᱚ ᱯᱨᱤᱛᱷᱤᱵᱤ ᱨᱮᱠᱚ ᱦᱤᱡᱩᱜ ᱠᱟᱱᱟ᱾ ᱠᱟᱨᱚᱱ ᱩᱱᱤ ᱢᱟ ᱱᱚᱰᱮᱭ ᱛᱟᱦᱮᱸ ᱠᱟᱱᱟ, ᱩᱱᱤ ᱢᱟ ᱚᱨ ᱠᱮᱫᱮ ᱟᱨ ᱯᱟᱨᱚᱢᱮᱱ ᱟᱡ ᱢᱟ, ᱟᱨ ᱩᱱᱤ ᱢᱟ ᱦᱤᱡᱩᱜ ᱛᱮᱜᱮ ᱦᱮᱱᱟᱭ ᱠᱮᱫᱮᱭᱟ ᱟᱠᱚᱨᱥᱚᱱ ᱛᱮ᱾ ᱮᱵᱟᱨ ᱱᱩᱭ ᱴᱷᱮᱡ ᱵᱟᱝ ᱧᱩᱨᱩ ᱠᱟᱛᱮ ᱩᱱᱤ ᱢᱟᱭ ᱛᱟᱵ ᱮᱱ, ᱛᱟᱵ ᱮᱱ ᱠᱷᱟᱱ ᱱᱤᱭᱟᱹ ᱥᱟᱜ ᱨᱮ ᱦᱮᱱᱟᱭ ᱠᱮᱫᱮᱭᱟ ᱩᱱᱤ ᱯᱨᱤᱛᱷᱤᱵᱤ ᱨᱮ᱾ ᱮᱵᱟᱨ ᱩᱱᱠᱩ ᱫᱚ ᱯᱨᱤᱛᱷᱤᱵᱤ ᱨᱮᱠᱚ ᱧᱩᱨᱩᱜ ᱠᱟᱱᱟ᱾ ᱟᱫᱚᱢ ᱠᱚᱫᱚ ᱯᱨᱤᱛᱷᱤᱵᱤ ᱨᱮᱠᱚ ᱧᱩᱨᱩᱜ ᱠᱟᱱᱟ, ᱟᱫᱚᱢ ᱠᱚᱫᱚ ᱠᱚ ᱯᱟᱨᱚᱢ ᱪᱟᱞᱟᱜ ᱠᱟᱱᱟ, ᱟᱵᱟᱨ ᱦᱟᱱᱠᱩ ᱥᱩᱠᱨᱚ ᱜᱨᱚᱦᱚ ᱨᱮᱠᱚ ᱧᱩᱨᱩᱜ ᱠᱟᱱᱟ᱾ ᱚᱱᱠᱟ ᱠᱟᱛᱮ ᱟᱫᱚᱢ ᱠᱚᱫᱚ ᱦᱚᱭᱛᱳ ᱥᱩᱨᱡᱚ ᱨᱮᱜᱮ ᱠᱚ ᱪᱟᱞᱟᱣ ᱠᱟᱛᱮ ᱠᱚ ᱧᱩᱨᱩᱜ ᱠᱟᱱᱟ᱾ ᱮᱵᱟᱨ ᱚᱠᱚᱭ ᱠᱚ ᱦᱟᱸᱜ ᱱᱩᱭ ᱟᱵᱚ ᱯᱨᱤᱛᱷᱤᱵᱤ ᱨᱮᱠᱚ ᱧᱩᱨᱩᱜ ᱠᱟᱱᱟ, ᱩᱱᱠᱩ ᱜᱨᱚᱦᱚ ᱫᱚ, ᱩᱱᱠᱩ ᱜᱨᱚᱦᱚ ᱥᱮ ᱜᱨᱚᱦᱚ ᱯᱩᱧᱡᱚ ᱫᱚ ᱱᱤᱭᱟᱹ ᱫᱷᱟᱹᱨᱛᱤ ᱨᱮ ᱡᱚᱠᱷᱚᱱ ᱠᱚ ᱧᱩᱨᱩᱜ ᱞᱟᱦᱟ ᱨᱮᱜᱮ ᱟᱵᱚ ᱵᱚᱱ ᱛᱤᱸᱜᱩ ᱠᱟᱱᱟ, ᱱᱤᱭᱟᱹ ᱫᱚ ᱫᱷᱟᱹᱨᱛᱤ ᱠᱟᱱᱟ ᱞᱟᱛᱟᱨ ᱥᱮᱫ ᱫᱚ ᱜᱚᱴᱟ᱾ ᱮᱵᱟᱨ ᱪᱮᱛᱟᱱ ᱫᱚ ᱦᱚᱭ ᱠᱟᱱᱟ ᱛᱚ᱾ ᱮᱵᱟᱨ ᱟᱵᱚ ᱚᱛ ᱠᱷᱚᱡ ᱫᱷᱟᱹᱨᱛᱤ 6-7 ᱠᱤᱞᱳᱢᱤᱴᱟᱨ ᱫᱷᱟᱹᱵᱤᱡ ᱵᱟᱭᱩᱢᱚᱱᱰᱚᱞ ᱢᱮᱱᱟᱜ ᱟᱠᱟᱫᱟ᱾ ᱵᱟᱭᱩᱢᱚᱱᱰᱚᱞ ᱫᱚ ᱱᱚᱜᱼᱚᱭ ᱦᱚᱭ ᱡᱮ ᱟᱵᱚ ᱥᱟᱦᱮᱫ ᱟᱫᱮᱨᱮᱫ ᱠᱟᱱ, ᱚᱱᱟ ᱦᱚᱭ ᱨᱮ ᱟᱭᱢᱟ ᱨᱚᱠᱚᱢ ᱢᱮᱱᱟᱜ ᱟᱠᱟᱫᱟ, ᱚᱠᱥᱤᱡᱮᱱ, ᱱᱟᱭᱴᱨᱳᱡᱮᱱ, ᱦᱟᱭᱰᱨᱳᱡᱮᱱ, ᱚᱱᱟ ᱠᱚᱢᱟ ᱵᱚᱱ ᱵᱟᱲᱟᱭ ᱜᱮ᱾ ᱵᱟᱯᱮ ᱵᱟᱲᱟᱭ ᱠᱷᱟᱱ ᱦᱟᱸᱜ ᱵᱷᱤᱰᱤᱭᱳᱧ ᱵᱮᱱᱟᱣ ᱮᱫᱟ ᱚᱱᱟ ᱨᱮᱱᱟᱜ ᱟᱨ ᱢᱤᱫᱴᱮᱡ᱾ ᱟᱫᱚ ᱚᱱᱟ ᱦᱚᱭ ᱨᱮ ᱡᱚᱠᱷᱚᱱ ᱠᱚ ᱩᱱᱠᱩ ᱠᱚ ᱦᱮᱡ ᱠᱟᱛᱮ ᱠᱚ ᱛᱟᱹᱯᱤᱧᱚᱜ ᱠᱟᱱᱟ, ᱛᱚᱠᱷᱚᱱ ᱫᱚᱠᱚ ᱡᱩᱞᱩᱜ ᱠᱟᱱᱟ᱾ ᱡᱩᱞᱩᱜ ᱠᱟᱱ ᱠᱷᱟᱡ ᱠᱚ ᱪᱤᱠᱟᱹᱜ ᱠᱟᱱᱟ? ᱡᱩᱞ ᱡᱩᱞ ᱛᱮᱠᱚ ᱧᱩᱨᱩᱜ ᱠᱟᱱᱟ᱾ ᱟᱫᱚ ᱧᱤᱫᱟᱹ ᱵᱮᱲᱟ ᱦᱚᱸ ᱟᱵᱚ ᱵᱚᱱ ᱚᱱᱟ ᱛᱮᱵᱚᱱ ᱧᱮᱞ ᱧᱟᱢ ᱠᱚᱣᱟ, ᱦᱟᱹᱱᱤ ᱤᱯᱤᱞᱤᱡ ᱧᱩᱨᱩᱭᱮᱱᱟ᱾ ᱮᱠᱪᱩᱭᱮᱞᱤ ᱚᱱᱟ ᱫᱚ ᱤᱯᱤᱞ ᱤᱡ ᱫᱚ ᱵᱟᱝ ᱠᱟᱱᱟ, ᱩᱱᱠᱩ ᱫᱚᱠᱚ, ᱩᱱᱠᱩ ᱡᱮᱴᱟᱧ ᱢᱮᱱ ᱠᱮᱫ ᱠᱷᱩᱫᱨᱚ ᱜᱨᱚᱦᱚ ᱠᱟᱱᱟ ᱠᱚ, ᱤᱭᱟᱹ ᱠᱟᱱᱟ ᱠᱚ, ᱜᱨᱚᱦᱚ ᱯᱩᱧᱡᱚ ᱠᱟᱱᱟ ᱠᱚ, ᱩᱱᱠᱩ ᱠᱚ ᱟᱠᱚᱨᱥᱚᱱ ᱛᱮᱠᱚ ᱧᱩᱨᱩᱜ ᱠᱟᱱᱟ ᱟᱨ ᱠᱚ ᱨᱟᱯᱟᱜ ᱠᱟᱛᱮ ᱠᱚ ᱧᱩᱨᱩᱜ ᱠᱟᱱᱟ᱾ ᱚᱱᱟᱛᱮ ᱡᱩᱞ ᱜᱮᱵᱚᱱ ᱧᱮᱞᱚᱜ ᱠᱟᱱᱟ, ᱤᱯᱤᱞ ᱤᱡ, ᱤᱯᱤᱞ᱾ ᱟᱵᱚ ᱫᱚ ᱦᱚᱲ ᱫᱚ ᱪᱮᱫ ᱵᱚᱱ ᱢᱮᱱᱟ? ᱦᱟᱹᱱᱤ ᱤᱯᱤᱞᱮ ᱤᱡ ᱠᱮᱫᱟ, ᱦᱟᱱᱮ ᱧᱩᱨᱩᱭᱮᱱᱟ᱾ ᱟᱫᱚ ᱩᱱᱠᱩ ᱡᱚᱠᱷᱚᱱ ᱠᱚ ᱧᱩᱨᱩᱜ ᱠᱟᱱᱟ, ᱛᱚᱠᱷᱚᱱ ᱚᱱᱟ ᱵᱟᱭᱩᱢᱚᱱᱰᱚᱞ ᱨᱮ ᱡᱚᱠᱷᱚᱱᱮ ᱦᱤᱡᱩᱜ ᱠᱟᱱᱟ, ᱛᱚᱠᱷᱚᱱ ᱨᱟᱯᱟᱜ ᱨᱟᱯᱟᱜ ᱛᱮ ᱦᱤᱡᱩᱜ ᱠᱟᱱᱛᱮ ᱚᱱᱟ ᱡᱩᱞᱩᱜ ᱠᱟᱱᱟ᱾ ᱮᱵᱟᱨ ᱟᱫᱚᱢ ᱠᱚᱫᱚ ᱢᱟᱱᱮ ᱦᱚᱨ ᱨᱮᱜᱮ ᱧᱩᱨᱩ ᱧᱩᱨᱩ ᱛᱮᱜᱮ ᱨᱟᱯᱟᱜ ᱨᱚᱸᱜᱚ ᱪᱟᱵᱟᱭᱮᱱᱟ᱾ ᱟᱫᱚ ᱚᱛ ᱨᱮᱫᱚ ᱦᱚᱭᱛᱳ ᱟᱫᱚᱢᱟᱜ ᱫᱚ ᱵᱟᱝᱜᱮ ᱛᱤᱭᱳᱜ ᱞᱮᱫᱟ ᱧᱩᱨᱩ ᱫᱚ, ᱮᱠᱷᱮᱱ ᱨᱟᱯᱟᱜ ᱨᱚᱸᱜᱚ ᱠᱟᱛᱮ ᱪᱷᱟᱭᱮᱱᱟ ᱚᱱᱟ ᱫᱚ, ᱟᱨᱠᱤ ᱛᱚᱨᱚᱡ ᱩᱛᱟᱹᱨ ᱮᱱᱟᱭ᱾ ᱚᱠᱚᱭ ᱫᱚ ᱦᱟᱸᱜ ᱠᱚ ᱞᱟᱹᱴᱩ ᱜᱮᱭᱟ, ᱩᱱᱠᱩ ᱫᱚ ᱨᱟᱯᱟᱜ ᱨᱚᱸᱜᱚ ᱨᱚᱸᱜᱚ ᱛᱮ ᱦᱤᱡᱩᱜ ᱠᱟᱱᱟ, ᱱᱟᱥᱮᱱᱟᱜ ᱦᱚᱭᱛᱳ ᱱᱤᱱ ᱢᱟᱨᱟᱝ ᱥᱟᱨᱮᱡ ᱮᱱᱟ, ᱚᱱᱟ ᱧᱩᱨᱩᱭᱮᱱᱟ ᱫᱷᱟᱹᱨᱛᱤ ᱨᱮ, ᱟᱫᱚ ᱩᱱᱤ ᱫᱚ ᱤᱯᱤᱞᱤᱡ ᱠᱟᱱᱟᱭ᱾ ᱚᱱᱠᱟ ᱠᱟᱛᱮ ᱟᱭᱢᱟ ᱤᱯᱤᱞᱤᱡ ᱵᱚᱱ ᱧᱟᱢ ᱵᱟᱲᱟ ᱠᱟᱜ ᱜᱮᱭᱟ, ᱢᱤᱭᱩᱡᱤᱭᱟᱢ ᱠᱚᱨᱮ ᱯᱮ ᱧᱮᱞ ᱛᱟᱵᱚᱱᱟ᱾ ᱟᱫᱚ ᱩᱱ ᱥᱚᱢᱚᱭ ᱰᱟᱭᱱᱮᱥᱚᱨ ᱡᱩᱜᱽ ᱨᱮ ᱚᱱᱠᱟ ᱜᱮ ᱢᱤᱫᱴᱮᱡ ᱟᱹᱰᱤ ᱢᱟᱨᱟᱝ, ᱚᱱᱟ ᱫᱚ ᱟᱹᱰᱤ ᱢᱟᱨᱟᱝ ᱤᱯᱤᱞ ᱤᱡ ᱮᱠᱫᱚᱢ ᱦᱤᱡᱩᱜ ᱠᱟᱱ ᱛᱟᱦᱮᱱᱟ ᱫᱷᱟᱹᱨᱛᱤ ᱛᱮ᱾ ᱮᱵᱟᱨ ᱦᱤᱡᱩᱜ ᱠᱟᱱᱟ, ᱦᱮᱡ ᱦᱮᱡ ᱛᱮ ᱡᱚᱠᱷᱚᱱ ᱚᱱᱟ ᱵᱟᱭᱩᱢᱚᱱᱰᱚᱞ ᱨᱮ ᱦᱮᱡ ᱮᱱᱟ, ᱫᱷᱟᱹᱨᱛᱤ ᱨᱮᱱᱟᱜ ᱵᱟᱭᱩᱢᱚᱱᱰᱚᱞ ᱨᱮ, ᱛᱚᱠᱷᱚᱱ ᱚᱱᱟ ᱫᱚ ᱟᱹᱰᱤ ᱠᱟᱡᱟᱠ ᱫᱟᱹᱜᱟᱹᱣ ᱥᱮᱸᱜᱮᱞ ᱡᱩᱞ ᱦᱮᱡ ᱮᱱᱟ᱾ ᱡᱩᱞ ᱡᱩᱞ ᱮᱱ ᱠᱷᱟᱡ ᱡᱮ ᱚᱱᱟ ᱮᱛᱚ ᱞᱟᱹᱴᱩ ᱛᱟᱦᱮᱸ ᱠᱟᱱᱟ ᱡᱮ ᱫᱷᱟᱹᱨᱛᱤ ᱨᱮ ᱧᱩᱨᱩᱜ ᱫᱷᱟᱹᱵᱤᱡ ᱛᱮᱦᱚᱸ ᱵᱟᱝ ᱨᱚᱸᱜᱚ ᱪᱟᱵᱟ ᱞᱮᱱᱟ, ᱟᱹᱰᱤ ᱞᱟᱹᱴᱩ ᱜᱮ ᱛᱟᱦᱮᱸᱭᱮᱱᱟ᱾ ᱛᱟᱦᱚᱞᱮ ᱪᱤᱠᱟᱹᱭᱮᱱᱟ? ᱫᱷᱟᱹᱨᱛᱤ ᱨᱮ ᱟᱹᱰᱤ ᱢᱟᱨᱟᱝ ᱫᱤᱲᱤᱢ ᱠᱚᱨᱮ ᱧᱩᱨᱩᱭᱮᱱᱟ᱾ ᱫᱤᱲᱤᱢ ᱠᱚᱨᱮ ᱧᱩᱨᱩᱭᱮᱱ ᱠᱷᱟᱡ ᱪᱤᱠᱟᱹᱭᱮᱱᱟ? ᱚᱸᱰᱮ ᱡᱮ ᱠᱚᱴᱟ, ᱩᱱ ᱥᱚᱢᱚᱭ ᱢᱟ ᱰᱟᱭᱱᱮᱥᱚᱨ ᱡᱩᱜᱽ ᱛᱟᱦᱮᱸ ᱠᱟᱱ, ᱡᱮ ᱠᱚᱴᱟ ᱰᱟᱭᱱᱮᱥᱚᱨ ᱠᱚ ᱛᱟᱦᱮᱸ ᱠᱟᱱᱟ, ᱩᱱᱠᱩ ᱥᱟᱱᱟᱢ ᱮᱠᱫᱚᱢ ᱱᱚᱝᱠᱟ ᱧᱩᱨᱩ ᱞᱮᱱᱠᱷᱟᱱ ᱢᱤᱫᱴᱮᱱ ᱡᱤᱱᱤᱥ ᱪᱮᱛᱟᱱ ᱥᱮᱫ ᱠᱚ ᱚᱴᱟᱝ ᱪᱟᱵᱟᱭᱮᱱᱟ, ᱪᱮᱛᱟᱱ ᱥᱮᱫ ᱠᱚ ᱚᱴᱟᱝ ᱮᱱᱟ᱾ ᱮᱠᱫᱚᱢ ᱚᱱᱟ ᱨᱮᱱᱟᱜ, ᱚᱱᱟ ᱥᱮᱸᱜᱮᱞ ᱡᱮᱴᱟ ᱫᱷᱚᱨᱟᱣ ᱦᱮᱡ ᱠᱟᱱ ᱛᱟᱦᱮᱸᱱ, ᱚᱱᱟ ᱥᱮᱸᱜᱮᱞ ᱦᱚᱸ ᱪᱮᱛᱟᱱ ᱥᱮᱫ ᱚᱴᱟᱝ ᱮᱱᱟ᱾ ᱞᱚᱞᱚ ᱡᱤᱱᱤᱥ ᱢᱟ ᱵᱟᱲᱟᱭ ᱜᱮ ᱪᱮᱛᱟᱱ ᱥᱮᱫ ᱪᱟᱞᱟᱜᱼᱟ, ᱥᱮᱸᱜᱮᱞ ᱫᱚ ᱪᱮᱛᱟᱱ ᱥᱮᱫ ᱡᱩᱞᱩᱜᱼᱟ, ᱞᱟᱛᱟᱨ ᱥᱮᱫ ᱫᱚ ᱵᱟᱝ ᱯᱷᱮᱰᱚᱜᱼᱟ᱾ ᱚᱱᱠᱟᱜᱮ ᱫᱤᱲᱤᱢ ᱠᱚᱨᱮ ᱧᱩᱨᱩᱭᱮᱱᱟ ᱟᱨ ᱪᱮᱛᱟᱱ ᱥᱮᱫ ᱚᱴᱟᱝ ᱮᱱᱟ ᱚᱱᱟ ᱥᱮᱸᱜᱮᱞ ᱠᱚ᱾ ᱟᱨ ᱩᱱᱠᱩ ᱚᱱᱟ ᱥᱩᱨ ᱠᱚᱨᱮᱱ ᱡᱮᱴᱟ ᱰᱟᱭᱱᱮᱥᱚᱨ ᱠᱚ ᱛᱟᱦᱮᱸ ᱞᱮᱱ ᱠᱷᱟᱱ, ᱩᱱᱠᱩ ᱦᱚᱸ ᱪᱮᱛᱟᱱ ᱥᱮᱫ ᱠᱚ ᱚᱴᱟᱝ ᱮᱱᱟ, ᱪᱮᱛᱟᱱ ᱨᱮᱜᱮ ᱠᱚ ᱨᱟᱯᱟᱜ ᱨᱚᱸᱜᱚᱭᱮᱱᱟ᱾ ᱟᱫᱚ ᱚᱱᱟ ᱫᱚ ᱱᱤᱱ ᱢᱟᱨᱟᱝ ᱤᱯᱤᱞᱤᱡ ᱫᱚ ᱵᱟᱝ ᱛᱟᱦᱮᱸ ᱠᱟᱱᱟ, ᱟᱹᱰᱤ ᱢᱟᱨᱟᱝ ᱚᱱᱟ ᱤᱯᱤᱞᱤᱡ ᱫᱚ ᱧᱩᱨᱩ ᱞᱮᱱᱟ᱾ ᱱᱮᱛᱟᱨᱟᱜ ᱟᱢᱮᱨᱤᱠᱟ, ᱵᱟᱱᱟᱨ ᱟᱢᱮᱨᱤᱠᱟ ᱛᱟᱞᱟᱨᱮ ᱢᱮᱠᱥᱤᱠᱳ ᱠᱚ ᱢᱮᱛᱟᱜ ᱠᱟᱱᱟ, ᱵᱟᱝᱞᱟ ᱛᱮᱫᱚ ᱢᱮᱠᱥᱤᱠᱳ ᱠᱷᱟᱹᱲᱤ ᱨᱮ ᱧᱩᱨᱩ ᱞᱮᱱᱟ᱾ ᱚᱱᱟ ᱤᱯᱤᱞᱤᱡ ᱫᱚ ᱠᱚ ᱢᱮᱛᱟᱜ ᱠᱟᱱᱟ ᱤᱡᱤᱯᱴᱟ, ᱴᱷᱤᱠ ᱜᱮᱭᱟ᱾ ᱚᱱᱟ ᱡᱮᱴᱟ ᱢᱮᱠᱥᱤᱠᱳ ᱨᱮ ᱧᱩᱨᱩᱭᱮᱱ, ᱚᱱᱟ ᱰᱟᱭᱱᱮᱥᱚᱨ ᱪᱮᱛᱟᱱ ᱛᱮᱠᱚ ᱚᱴᱟᱝ ᱮᱱ, ᱚᱱᱟ ᱞᱟᱹᱴᱩ ᱤᱯᱤᱞᱤᱡ ᱡᱮᱴᱟᱧ ᱢᱮᱱᱮᱫ ᱠᱟᱱ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱤᱡᱤᱯᱴᱟ᱾ ᱚᱱᱟ ᱫᱚ ᱢᱮᱠᱥᱤᱠᱳ ᱨᱮ ᱧᱩᱨᱩ ᱞᱮᱱᱟ, ᱴᱷᱤᱠ ᱜᱮᱭᱟ᱾ ᱟᱫᱚ ᱧᱩᱨᱩᱭᱮᱱᱟ ᱟᱨ ᱟᱹᱰᱤ ᱠᱟᱹᱴᱤᱡ, ᱟᱹᱰᱤ ᱢᱟᱨᱟᱝ ᱛᱮ ᱧᱩᱨᱩᱭᱮᱱᱟ ᱛᱚ, ᱟᱹᱰᱤ ᱞᱟᱹᱴᱩ ᱤᱯᱤᱞᱮ ᱦᱮᱡ ᱞᱮᱱᱟ᱾ ᱢᱚᱴᱟᱢᱩᱴᱤ ᱞᱟᱜᱽᱵᱷᱟᱜᱽ ᱥᱟᱵ ᱠᱟᱜ ᱯᱮ, ᱚᱱᱟ ᱤᱯᱤᱞᱤᱡ ᱛᱟᱦᱮᱸ ᱠᱟᱱᱟ ᱡᱩᱫᱤ ᱱᱚᱰᱮ ᱠᱷᱚᱱ 2-3 ᱠᱤᱞᱳᱢᱤᱴᱟᱨ, ᱩᱱᱟᱹᱜ ᱞᱟᱹᱴᱩ, 2-3 ᱠᱤᱞᱳᱢᱤᱴᱟᱨ ᱯᱮ ᱵᱩᱡᱷᱟᱹᱜ ᱠᱟᱱ ᱜᱮᱭᱟ ᱛᱚ, ᱩᱱᱟᱹᱜ ᱢᱟᱨᱟᱝ ᱤᱯᱤᱞᱤᱡ ᱦᱮᱡ ᱠᱟᱛᱮ ᱧᱩᱨᱩ ᱠᱟᱱᱟ᱾ ᱛᱟᱦᱞᱮ ᱛᱤᱱᱟᱹᱜ ᱨᱟᱸᱜᱟᱣ ᱫᱷᱟᱠᱟᱣ ᱠᱟᱱᱟ ᱱᱤᱭᱟᱹ ᱫᱷᱟᱹᱨᱛᱤ, ᱟᱨ ᱫᱷᱟᱹᱨᱛᱤ ᱦᱚᱸ ᱞᱟᱲᱟᱣ ᱮᱱᱟ᱾ ᱚᱸᱰᱮ ᱡᱮᱠᱚ ᱜᱚᱡ ᱮᱱ ᱩᱱᱠᱩ ᱰᱟᱭᱱᱮᱥᱚᱨ, ᱚᱱᱟ ᱢᱮᱠᱥᱤᱠᱳ, ᱵᱟᱱᱟᱨ ᱟᱢᱮᱨᱤᱠᱟ, ᱠᱷᱟᱹᱞᱤ ᱤᱱᱟᱹ ᱢᱚᱛᱚ ᱫᱚ ᱵᱤᱵᱷᱚᱛᱥᱚ ᱫᱚ ᱵᱟᱝ ᱠᱟᱱᱟ᱾ ᱟᱥᱚᱞ ᱛᱟᱱᱰᱚᱵ ᱫᱚ ᱥᱩᱨᱩᱭᱮᱱᱟ ᱛᱟᱨᱯᱚᱨᱮ, ᱧᱩᱨᱩ ᱵᱟᱲᱟ ᱠᱟᱛᱮ᱾ ᱧᱩᱨᱩ ᱛᱮᱢᱟ ᱡᱟ ᱠᱚ ᱜᱚᱡ ᱮᱱ ᱠᱚ ᱜᱚᱡ ᱮᱱ, ᱥᱮᱸᱜᱮᱞ ᱛᱮ, ᱚᱱᱟ ᱨᱮᱱᱟᱜ ᱤᱭᱟᱹᱛᱮ, ᱞᱟᱲᱟᱣ ᱛᱮ ᱟᱫᱚᱢ ᱠᱚᱠᱚ ᱛᱚᱯᱟᱭᱮᱱᱟ, ᱟᱫᱚᱢ ᱠᱚᱫᱚ ᱠᱚ ᱚᱴᱟᱝ ᱮᱱᱟ, ᱩᱱᱠᱩ ᱠᱚ ᱧᱩᱨᱩᱭᱮᱱᱟ, ᱜᱚᱡ ᱮᱱᱟ ᱠᱚ᱾ ᱚᱱᱟ ᱛᱟᱭᱚᱢ ᱟᱨᱦᱚᱸ ᱛᱟᱱᱰᱚᱵ ᱜᱷᱚᱴᱟᱣᱱᱟ᱾ ᱪᱮᱫ ᱜᱷᱚᱴᱟᱣᱱᱟ? ᱚᱱᱟ ᱡᱮ ᱤᱯᱤᱞᱤᱡ ᱧᱩᱨᱩ ᱞᱮᱱ ᱩᱱ ᱢᱟᱨᱟᱝ ᱤᱡᱤᱯᱴᱟ, ᱚᱱᱟ ᱨᱮᱱᱟᱜ ᱧᱩᱨᱩ ᱨᱮᱱᱟᱜ ᱟᱜᱷᱟᱛ ᱛᱮ ᱱᱚᱜᱼᱚᱭ ᱛᱚ ᱫᱷᱟᱹᱨᱛᱤ ᱜᱳᱞ ᱜᱮᱭᱟ, ᱜᱳᱞ ᱜᱮᱭᱟ ᱢᱤᱫᱴᱮᱡ ᱫᱷᱟᱹᱨᱛᱤ, ᱱᱤᱭᱟᱹ ᱥᱟᱜ ᱨᱮ ᱦᱚᱭᱛᱳ ᱧᱩᱨᱩ ᱠᱟᱱᱟ, ᱱᱤᱭᱟᱹ ᱥᱟᱜ ᱨᱮ ᱥᱩᱱᱟᱢᱤ ᱞᱮᱠᱟ ᱤᱭᱟᱹᱭᱮᱱᱟ, ᱵᱮᱱᱟᱣ ᱮᱱᱟ᱾ ᱥᱩᱱᱟᱢᱤ ᱞᱮᱠᱟ ᱵᱮᱱᱟᱣ ᱮᱱᱟ, ᱮᱠᱫᱚᱢ ᱜᱚᱴᱟ ᱚᱱᱟ ᱫᱷᱟᱹᱨᱛᱤ ᱮᱠᱫᱚᱢ ᱡᱟᱞᱟᱯᱩᱨᱤᱭᱮᱱᱟ᱾ ᱴᱷᱤᱠ ᱜᱮᱭᱟ, ᱡᱟᱞᱟᱯᱩᱨᱤ ᱦᱚᱸᱵᱚᱱ ᱤᱭᱟᱹ ᱠᱟᱫᱟ, ᱵᱟᱲᱟᱭᱟ ᱟᱵᱚ ᱠᱟᱨᱟᱢ ᱵᱤᱱᱛᱤ ᱨᱮ ᱦᱮᱱᱟᱜ ᱠᱟᱫᱟ᱾ ᱟᱫᱚ ᱚᱱᱮ ᱡᱮ ᱦᱟᱱᱟ ᱥᱟᱜ ᱨᱮᱱ ᱫᱷᱟᱹᱨᱛᱤ ᱱᱤᱭᱟᱹ ᱥᱟᱜ ᱨᱮ ᱧᱩᱨᱩ ᱠᱟᱱ ᱠᱷᱟᱡ, ᱦᱟᱱᱟ ᱥᱟᱜ ᱨᱮᱱ ᱢᱟᱹᱱᱢᱤ ᱠᱚ ᱥᱮ ᱡᱟ ᱡᱤᱵᱽ ᱡᱤᱭᱟᱹᱞᱤ ᱩᱱᱠᱩ ᱫᱚ ᱰᱩᱵᱟᱹ ᱜᱚᱡ ᱱᱟᱠᱚ᱾ ᱟᱨ ᱪᱮᱫ ᱪᱤᱠᱟᱹᱭᱮᱱᱟ? ᱫᱷᱟᱹᱨᱛᱤ ᱟᱭᱢᱟ ᱨᱚᱠᱚᱢ ᱯᱞᱮᱴ ᱛᱮ ᱵᱮᱱᱟᱣ ᱦᱮᱱᱟᱜ ᱠᱟᱫᱟ᱾ ᱟᱫᱚ ᱚᱱᱟ ᱯᱞᱮᱴ ᱩᱱᱟᱹᱜ ᱨᱟᱸᱜᱟᱣ ᱫᱷᱟᱠᱠᱟ ᱛᱮᱫᱚ ᱵᱟᱝ ᱞᱟᱲᱟᱣ ᱮᱱᱟ᱾ ᱚᱱᱟ ᱯᱞᱮᱴ ᱫᱚ ᱧᱩᱛᱩᱢᱤᱧ ᱞᱟᱹᱭ ᱟᱯᱮ ᱠᱟᱱᱟ, ᱮᱢᱱᱤ ᱯᱚᱨᱤᱠᱠᱷᱟ ᱠᱚᱨᱮ ᱦᱤᱡᱩᱜᱼᱟ, ᱫᱤᱥᱟᱹ ᱠᱟᱜ ᱯᱮ᱾ ᱴᱮᱠᱴᱳᱱᱤᱠ, ᱴᱷᱤᱠ ᱜᱮᱭᱟ, ᱴᱮᱠᱴᱳᱱᱤᱠ ᱯᱞᱮᱴ ᱡᱚᱠᱷᱚᱱ ᱞᱟᱲᱟᱣᱱᱟ, ᱞᱟᱲᱟᱣ ᱮᱱ ᱠᱷᱟᱡ ᱪᱤᱠᱟᱹᱭᱱᱟ? ᱱᱚᱜᱼᱚᱭ ᱴᱮᱠᱴᱳᱱ ᱚᱱᱠᱟ ᱯᱞᱮᱴ ᱦᱮᱱᱟᱜ ᱠᱟᱫᱟ ᱟᱭᱢᱟ, ᱞᱟᱲᱟᱣᱱᱟ ᱚᱱᱠᱟ ᱫᱷᱟᱹᱨᱛᱤ ᱨᱮᱱᱟᱜ ᱯᱞᱮᱴ, ᱞᱟᱲᱟᱣ ᱮᱱ ᱠᱷᱟᱡ ᱪᱤᱠᱟᱹᱭᱱᱟ? ᱦᱟᱹᱱᱤᱴᱟᱜ ᱯᱞᱮᱴ ᱦᱟᱹᱱᱤ ᱫᱷᱟᱠᱟ ᱠᱮᱫᱮᱭᱟ, ᱱᱩᱭᱴᱟᱜ ᱯᱞᱮᱴ ᱱᱩᱭᱮ ᱫᱷᱟᱠᱟ ᱠᱮᱫᱮᱭᱟ, ᱚᱱᱠᱟ ᱠᱟᱛᱮ ᱠᱷᱟᱲ ᱵᱟᱲᱟᱣᱱᱟ ᱱᱤᱭᱟᱹ ᱫᱷᱟᱹᱨᱛᱤ ᱨᱮᱱᱟᱜ ᱞᱟᱛᱟᱨ ᱨᱮ᱾ ᱮᱵᱟᱨ ᱠᱷᱟᱲ ᱵᱟᱲᱟᱣ ᱮᱱ ᱠᱷᱟᱡ ᱪᱤᱠᱟᱹᱭᱱᱟ? ᱟᱯᱷᱨᱤᱠᱟ ᱨᱮᱱᱟᱜ ᱵᱟᱨᱭᱟ ᱯᱞᱮᱴ ᱚᱱᱠᱟ ᱥᱩᱯᱩᱨ ᱥᱩᱯᱩᱨ ᱛᱟᱦᱮᱸ ᱠᱟᱱᱟ, ᱚᱱᱟ ᱫᱷᱟᱹᱨᱛᱤ ᱞᱟᱛᱟᱨ ᱨᱮᱜᱮ ᱟᱯᱷᱨᱤᱠᱟ ᱟᱲᱮ ᱨᱮ᱾ ᱚᱱᱟ ᱢᱤᱫᱴᱮᱱ ᱨᱮᱱᱟᱜ ᱧᱩᱛᱩᱢ ᱫᱚ ᱦᱩᱭᱩᱜ ᱠᱟᱱᱟ ᱞᱩᱵᱤᱭᱟᱱ ᱟᱨ ᱢᱤᱫᱴᱮᱱ ᱨᱮᱱᱟᱜ ᱧᱩᱛᱩᱢ ᱦᱩᱭᱩᱜ ᱠᱟᱱᱟ ᱥᱳᱢᱟᱞᱤ᱾ ᱚᱱᱟ ᱠᱤᱱ ᱵᱟᱨᱭᱟ ᱯᱞᱮᱴ ᱫᱚ ᱪᱤᱠᱟᱹᱭᱱᱟ? ᱦᱟᱱᱟ ᱠᱚ ᱠᱷᱟᱲ ᱵᱟᱲᱟᱣ ᱮᱱ ᱠᱷᱟᱡ ᱱᱤᱭᱟᱹ ᱫᱚ ᱱᱚᱜᱼᱚ ᱱᱚᱝᱠᱟ ᱛᱟᱦᱮᱸ ᱠᱟᱱᱟ, ᱱᱤᱭᱟᱹ ᱫᱚ ᱱᱚᱜᱼᱚ ᱱᱚᱝᱠᱟᱭᱮᱱᱟ᱾ ᱱᱚᱜᱼᱚ ᱱᱚᱝᱠᱟ ᱦᱚᱭᱛᱳ ᱛᱟᱦᱮᱸ ᱠᱟᱱᱟ ᱚᱱᱟ ᱯᱞᱮᱴ, ᱚᱱᱠᱟ ᱥᱩᱯᱩᱨ ᱥᱩᱯᱩᱨ ᱧᱚᱜ ᱛᱟᱦᱮᱸ ᱠᱟᱱᱟ᱾ ᱮᱵᱟᱨ ᱚᱱᱟ ᱠᱷᱟᱲ ᱵᱟᱲᱟ ᱡᱟᱞᱟᱛᱮ ᱦᱟᱹᱱᱤ ᱛᱟᱹᱯᱤᱧ ᱠᱮᱫᱮ, ᱱᱩᱭ ᱛᱟᱹᱯᱤᱧ ᱠᱮᱫᱮ, ᱚᱱᱠᱟ ᱛᱟᱹᱯᱤᱧ ᱛᱟᱹᱯᱤᱧ ᱛᱮ ᱱᱚᱜᱼᱚ ᱱᱚᱝᱠᱟᱭᱮᱱᱟ᱾ ᱮᱵᱟᱨ ᱱᱚᱝᱠᱟᱭᱮᱱ ᱠᱷᱟᱡ ᱪᱤᱠᱟᱹᱭᱮᱱᱟ? ᱚᱸᱰᱮ ᱫᱚ ᱫᱷᱟᱹᱨᱛᱤ ᱫᱚ ᱵᱩᱨᱩ ᱞᱮᱠᱟ ᱵᱮᱱᱟᱣ ᱮᱱᱟ᱾ ᱟᱫᱚ ᱚᱱᱟ ᱵᱩᱨᱩ ᱫᱚ ᱦᱟᱸᱜ ᱱᱤᱛᱚᱜ ᱫᱚᱵᱚᱱ ᱢᱮᱛᱟᱜ ᱠᱟᱱᱟ, ᱚᱱᱟ ᱵᱩᱨᱩ ᱫᱚᱠᱚ ᱢᱮᱛᱟᱜᱼᱟ ᱨᱤᱯᱷᱴ ᱵᱷᱮᱞᱤ ᱵᱟ ᱨᱤᱯᱷᱴ ᱢᱟᱣᱩᱱᱴᱮᱱ᱾ ᱱᱚᱛᱮᱱᱟᱜ ᱥᱟᱜᱚᱨ ᱨᱮᱱᱟᱜ ᱡᱮᱴᱟ ᱦᱚᱭ ᱵᱟᱭᱩ, ᱚᱱᱟ ᱫᱟᱜ ᱮ ᱡᱟᱹᱲᱤᱭᱮᱫ ᱛᱟᱦᱮᱱ, ᱚᱱᱟ ᱫᱚ ᱦᱟᱱᱟ ᱥᱟᱜ ᱫᱚ ᱨᱤᱯᱷᱴ ᱵᱷᱮᱞᱤ, ᱦᱟᱱᱟ ᱥᱟᱜ ᱫᱚ ᱵᱟᱭ ᱪᱟᱞᱟᱣ ᱫᱟᱲᱮᱭᱟᱜ ᱛᱮ, ᱚᱱᱟ ᱫᱚ ᱵᱩᱨᱩ ᱨᱮ ᱛᱟᱹᱯᱤᱧ ᱠᱟᱛᱮ ᱚᱱᱟ ᱱᱟᱠᱷᱟ ᱜᱮ, ᱚᱱᱛᱮ ᱯᱩᱨᱵᱚ ᱱᱟᱠᱷᱟ ᱜᱮ ᱫᱟᱜᱟ, ᱴᱷᱤᱠ ᱜᱮᱭᱟ᱾ ᱯᱚᱥᱪᱤᱢ ᱱᱟᱠᱷᱟ ᱫᱚ ᱦᱟᱸᱜ ᱩᱱᱟᱹᱜ ᱵᱟᱭ ᱫᱟᱜᱽ ᱛᱮ, ᱚᱱᱟ ᱫᱚ ᱱᱮᱛᱟᱨ ᱫᱚ ᱢᱚᱨᱩᱵᱷᱩᱢᱤ ᱠᱟᱱᱟ᱾ ᱵᱟᱰᱟᱭ ᱜᱮᱭᱟ ᱯᱮ, ᱱᱤᱭᱟᱹ ᱫᱷᱟᱹᱨᱛᱤ ᱨᱮᱱᱟᱜ ᱡᱚᱛᱚ ᱠᱷᱚᱱ ᱢᱟᱨᱟᱝ ᱢᱚᱨᱩᱵᱷᱩᱢᱤ ᱫᱚ ᱪᱮᱫ ᱠᱟᱱᱟ? ᱥᱟᱦᱟᱨᱟ ᱢᱚᱨᱩᱵᱷᱩᱢᱤ ᱠᱟᱱᱟ᱾ ᱟᱨ ᱪᱮᱫᱟᱜ ᱢᱚᱨᱩᱵᱷᱩᱢᱤ ᱠᱟᱱᱟ? ᱠᱟᱨᱚᱱ ᱫᱚ ᱚᱱᱮ ᱡᱮ ᱨᱤᱯᱷᱴ ᱵᱷᱮᱞᱤ ᱡᱮᱴᱟ ᱵᱩᱨᱩ ᱵᱮᱱᱟᱣᱮᱱ, ᱚᱱᱟ ᱵᱮᱱᱟᱣ ᱠᱷᱟᱹᱛᱤᱨ ᱛᱮ ᱦᱟᱱᱟ ᱱᱟᱠᱷᱟ ᱚᱱᱟ ᱦᱚᱭ ᱡᱟᱹᱲᱤ ᱫᱟᱜ ᱵᱟᱭ ᱯᱟᱨᱚᱢ ᱫᱟᱲᱮᱜ ᱠᱷᱟᱹᱛᱤᱨ ᱱᱤᱭᱟᱹ ᱱᱟᱠᱷᱟ ᱫᱚ ᱠᱟᱡᱟᱠ ᱮ ᱫᱟᱜᱟ᱾ ᱱᱚᱛᱮ ᱫᱚ ᱟᱹᱰᱤ ᱢᱚᱡᱽ ᱮᱠᱫᱚᱢ ᱪᱟᱥᱵᱟᱥ, ᱡᱚᱛᱚ ᱫᱟᱨᱮ ᱡᱤᱭᱟᱹᱞᱤ ᱡᱚᱛᱚ ᱜᱮ ᱦᱮᱱᱟᱜ ᱠᱟᱫᱟ᱾ ᱦᱟᱱᱟ ᱱᱟᱠᱷᱟ ᱫᱚ ᱦᱚᱭ ᱫᱟᱜ ᱵᱟᱝ ᱪᱟᱞᱟᱣ ᱫᱟᱲᱮᱜ ᱛᱮ ᱵᱟᱭ ᱫᱟᱜ ᱮᱫᱟ, ᱚᱱᱟ ᱠᱷᱟᱹᱛᱤᱨ ᱚᱱᱟ ᱫᱚ ᱥᱟᱦᱟᱨᱟ ᱢᱚᱨᱩᱵᱷᱩᱢᱤ ᱵᱮᱱᱟᱣ ᱠᱟᱱᱟ᱾ ᱟᱫᱚ ᱦᱟᱸᱜ ᱚᱱᱮ ᱡᱮᱴᱟᱧ ᱢᱮᱱᱮᱫ ᱠᱟᱱ ᱛᱟᱦᱮᱱ, ᱚᱱᱟ ᱢᱟ ᱵᱮᱱᱟᱣᱮᱱ, ᱵᱮᱱᱟᱣᱮᱱ, ᱟᱨᱦᱚᱸ ᱪᱮᱫ ᱪᱤᱠᱟᱹᱭᱮᱱᱟ? ᱟᱹᱰᱤ ᱠᱟᱡᱟᱠ ᱫᱷᱟᱹᱨᱛᱤ ᱞᱟᱲᱟᱣ ᱞᱮᱱᱠᱷᱟᱱ ᱪᱤᱠᱟᱹᱭᱮᱱᱟ? ᱟᱭᱢᱟ ᱩᱱᱠᱩ ᱰᱟᱭᱱᱮᱥᱚᱨ ᱡᱟ ᱠᱚ ᱛᱟᱦᱮᱸ ᱠᱟᱱ, ᱥᱮ ᱢᱟᱹᱱᱢᱤ ᱠᱚ, ᱥᱮ ᱮᱴᱟᱜ ᱡᱤᱭᱟᱹᱞᱤ ᱠᱚ, ᱞᱟᱹᱴᱩ ᱡᱤᱭᱟᱹᱞᱤ ᱫᱚ ᱥᱟᱱᱟᱢ ᱠᱚ ᱜᱚᱡ ᱪᱟᱵᱟᱭᱮᱱᱟ᱾ ᱪᱮᱫᱟᱜ ᱠᱚ ᱜᱚᱡ ᱪᱟᱵᱟᱭᱮᱱᱟ? ᱚᱸᱰᱮ ᱫᱷᱟᱹᱨᱛᱤ ᱞᱟᱲᱟᱣᱱᱟ, ᱟᱨ ᱞᱟᱛᱟᱨ ᱨᱮᱱᱟᱜ ᱚᱱᱮ ᱟᱵᱚ ᱫᱷᱟᱹᱨᱛᱤ ᱞᱟᱛᱟᱨ ᱨᱮ ᱡᱮᱴᱟ ᱥᱮᱸᱜᱮᱞ ᱦᱮᱱᱟᱜ ᱟᱠᱟᱫ, ᱥᱮᱸᱜᱮᱞ ᱡᱮᱴᱟᱛᱮ ᱚᱱᱟ ᱵᱩᱨᱩ ᱠᱚ ᱫᱷᱤᱨᱤ ᱦᱮᱱᱟᱜ ᱟᱠᱟᱫ, ᱫᱷᱤᱨᱤ ᱫᱚ ᱪᱮᱫ ᱛᱮ? ᱞᱟᱵᱷᱟ ᱛᱮ ᱵᱮᱱᱟᱜ ᱠᱟᱱᱟ ᱫᱷᱤᱨᱤ ᱫᱚ᱾ ᱚᱱᱟ ᱥᱮᱸᱜᱮᱞ ᱞᱟᱵᱷᱟ ᱡᱚᱠᱷᱚᱱ ᱫᱷᱟᱹᱨᱛᱤ ᱠᱷᱚᱡ ᱞᱟᱛᱟᱨ, ᱫᱷᱟᱹᱨᱛᱤ ᱞᱟᱛᱟᱨ ᱠᱷᱚᱡ ᱪᱮᱛᱟᱱ ᱥᱮᱫ ᱨᱟᱠᱟᱵᱚᱜᱼᱟ, ᱛᱚᱠᱷᱚᱱ ᱫᱚ ᱚᱱᱟ ᱫᱚ ᱟᱜᱽᱱᱮᱭᱚᱜᱤᱨᱤ ᱠᱚ ᱢᱮᱛᱟᱜᱼᱟ᱾ ᱟᱨ ᱟᱜᱽᱱᱮᱭᱚᱜᱤᱨᱤ ᱞᱟᱲᱮᱡ ᱞᱮᱱᱠᱷᱟᱱ ᱫᱚ ᱪᱮᱫ ᱵᱮᱱᱟᱜᱼᱟ? ᱚᱱᱟ ᱨᱮᱱᱟᱜ ᱞᱟᱵᱷᱟ ᱛᱮᱫᱚ ᱵᱮᱱᱟᱜᱼᱟ ᱫᱷᱤᱨᱤ᱾ ᱟᱫᱚ ᱩᱱ ᱥᱚᱢᱚᱭ ᱫᱷᱟᱹᱨᱛᱤ ᱟᱹᱰᱤ ᱠᱟᱡᱟᱠ ᱞᱟᱲᱟᱣᱱᱟ, ᱚᱱᱟ ᱴᱮᱠᱴᱚᱱᱤᱠ ᱤᱭᱟᱹ ᱠᱚ, ᱯᱞᱮᱴ ᱠᱚ ᱫᱷᱟᱹᱨᱛᱤ ᱞᱟᱛᱟᱨ ᱨᱮᱱᱟᱜ ᱞᱟᱲᱟᱣᱱᱟ, ᱠᱷᱟᱲ ᱵᱟᱲᱟᱣᱱᱟ, ᱞᱟᱛᱟᱨ ᱨᱮ ᱡᱟ ᱛᱟᱦᱮᱸ ᱠᱟᱱᱟ ᱚᱱᱟ ᱥᱮᱸᱜᱮᱞ, ᱚᱱᱟ ᱞᱟᱵᱷᱟ, ᱚᱜᱽᱱᱤ ᱞᱟᱵᱷᱟ, ᱚᱱᱟ ᱥᱟᱱᱟᱢ ᱮᱠᱫᱚᱢ ᱢᱤᱫ ᱫᱷᱟᱣ ᱛᱮ ᱫᱩᱲᱩᱢ ᱠᱚᱨᱮ ᱚᱱᱟ ᱫᱚ ᱤᱭᱟᱹᱭᱮᱱᱟ, ᱢᱟᱱᱮ ᱵᱚᱢ ᱴᱷᱩᱭᱮᱱ ᱞᱮᱠᱟ ᱡᱚᱛᱚ ᱰᱷᱟᱭ ᱰᱷᱩᱭ ᱠᱚᱨᱮ ᱡᱚᱛᱚ ᱴᱷᱩ ᱪᱟᱵᱟᱭᱮᱱᱟ᱾ ᱴᱷᱩ ᱪᱟᱵᱟᱭᱮᱱ ᱠᱷᱟᱡ ᱪᱤᱠᱟᱹᱭᱮᱱᱟ? ᱥᱮᱸᱜᱮᱞ ᱫᱚ ᱮᱠᱫᱚᱢ ᱥᱮᱨᱢᱟ ᱛᱮ ᱨᱟᱠᱟᱵ ᱮᱱᱟ᱾ ᱟᱫᱚ ᱚᱱᱟ ᱥᱮᱸᱜᱮᱞ ᱡᱚᱠᱷᱚᱱ ᱧᱩᱨᱩᱜ ᱠᱟᱱᱟ, ᱜᱚᱴᱟ ᱤᱭᱟᱹᱭᱮᱱᱟ, ᱥᱮᱸᱜᱮᱞ ᱧᱩᱨᱩᱜ ᱞᱟᱜᱟᱣᱱᱟ, ᱜᱚᱴᱟ ᱫᱷᱟᱹᱨᱛᱤ ᱨᱮᱱᱟᱜ ᱡᱟ ᱞᱟᱵᱷᱟ ᱛᱟᱦᱮᱸ ᱠᱟᱱ ᱡᱚᱛᱚ ᱮᱠᱫᱚᱢ ᱩᱱ ᱥᱚᱢᱚᱭ ᱫᱚ ᱤᱭᱟᱹᱭᱮᱱᱟ, ᱢᱤᱫ ᱫᱷᱟᱣ ᱛᱮ ᱵᱤᱥᱯᱷᱳᱴ ᱮᱱᱟ᱾ ᱵᱤᱥᱯᱷᱳᱴ ᱮᱱ ᱠᱷᱟᱹᱛᱤᱨ ᱮᱠᱫᱚᱢ ᱪᱟᱨᱤᱫᱤᱠᱮ ᱮᱠᱫᱚᱢᱮ ᱤᱭᱟᱹ ᱩᱛᱟᱹᱨ ᱠᱮᱫᱟ, ᱦᱮᱸᱫᱮ ᱜᱮ ᱧᱮᱞ ᱩᱛᱟᱹᱨ ᱮᱱᱟ᱾ ᱟᱨ ᱪᱮᱛᱟᱱ ᱠᱷᱚᱱ ᱥᱮᱸᱜᱮᱞ ᱧᱩᱨᱩᱜ ᱠᱟᱱᱟ, ᱚᱱᱟ ᱤᱭᱟᱹ ᱠᱷᱚᱡ, ᱚᱱᱟ ᱫᱷᱩᱣᱟᱹ ᱠᱷᱚᱡ, ᱫᱷᱩᱣᱟᱹ ᱠᱷᱚᱡ ᱡᱚᱠᱷᱚᱱ ᱥᱮᱸᱜᱮᱞ ᱧᱩᱨᱩᱜ ᱠᱟᱱ ᱛᱟᱦᱮᱱᱟ, ᱚᱱᱟᱜᱮ ᱠᱟᱨᱟᱢ ᱵᱤᱱᱛᱤ ᱨᱮᱫᱚ ᱠᱚ ᱢᱮᱛᱟᱣᱟᱵᱚᱱ ᱠᱟᱱᱟ ᱥᱮᱸᱜᱮᱞ ᱡᱟᱹᱲᱤ᱾ ᱚᱱᱮ ᱡᱮ ᱥᱮᱸᱜᱮᱞ ᱧᱩᱨᱩᱭᱮᱱ ᱪᱮᱛᱟᱱ ᱥᱮᱨᱢᱟ ᱠᱷᱚᱱ, ᱱᱚᱰᱮ ᱴᱷᱩ ᱨᱟᱠᱟᱵ ᱠᱟᱛᱮ ᱪᱮᱛᱟᱱ ᱠᱷᱚᱱ ᱧᱩᱨᱩᱭᱮᱱᱟ, ᱚᱱᱟ ᱥᱮᱸᱜᱮᱞ ᱡᱟᱹᱲᱤ ᱛᱮ ᱟᱭᱢᱟ ᱦᱚᱲ ᱠᱚ ᱜᱚᱡ ᱞᱮᱱᱟ᱾ ᱟᱨᱦᱚᱸ ᱚᱱᱟ ᱛᱟᱭᱚᱢ ᱪᱮᱫ ᱪᱤᱠᱟᱹᱭᱮᱱᱟ? ᱚᱱᱟ ᱢᱟ ᱧᱩᱨᱩᱭᱮᱱ, ᱧᱩᱨᱩᱭᱮᱱ, ᱧᱩᱨᱩᱭᱮᱱ ᱜᱮ᱾ ᱟᱵᱟᱨ ᱪᱮᱫ ᱪᱤᱠᱟᱹᱭᱮᱱᱟ? ᱚᱱᱮ ᱡᱮ ᱩᱱᱟᱹᱜ ᱜᱟᱱ ᱫᱷᱩᱢᱟᱹ, ᱵᱟᱥᱯᱚ, ᱟᱵᱟᱨ ᱜᱮᱥ ᱫᱷᱟᱹᱨᱛᱤ ᱞᱟᱛᱟᱨ ᱠᱷᱚᱱ ᱨᱟᱠᱟᱵ ᱮᱱᱟ, ᱚᱱᱟ ᱟᱵᱟᱨ ᱪᱮᱛᱟᱱ ᱨᱮ ᱨᱤᱢᱤᱞ ᱨᱮ ᱤᱭᱟᱹᱭᱮᱱᱟ, ᱵᱟᱥᱟᱣᱱᱟ᱾ ᱵᱟᱥᱟᱣᱮᱱ ᱠᱷᱟᱡ ᱪᱤᱠᱟᱹᱭᱮᱱᱟ? ᱚᱸᱰᱮ ᱫᱚ ᱫᱟᱜ ᱤᱭᱟᱹ ᱞᱟᱛᱟᱨ ᱨᱮᱱᱟᱜ ᱡᱟ ᱡᱚᱞᱤᱭᱚ ᱵᱟᱥᱯᱚ ᱛᱟᱦᱮᱸ ᱠᱟᱱᱟ, ᱥᱟᱱᱟᱢ ᱨᱟᱠᱟᱵ ᱪᱟᱵᱟᱭᱮᱱᱟ ᱪᱮᱛᱟᱱ ᱛᱮ᱾ ᱪᱮᱛᱟᱱ ᱨᱮ ᱨᱟᱠᱟᱵ ᱮᱱ ᱠᱷᱟᱡ ᱡᱚᱞᱤᱭᱚ ᱵᱟᱥᱯᱚ ᱫᱚ ᱨᱤᱢᱤᱞ ᱨᱮ ᱛᱟᱦᱮᱸᱭᱮᱱᱟ᱾ ᱛᱟᱦᱮᱸᱭᱮᱱ ᱠᱷᱟᱡ ᱪᱤᱠᱟᱹᱭᱮᱱᱟ? ᱚᱱᱟ ᱫᱚ ᱞᱟᱲᱮᱡ ᱮᱱ ᱠᱷᱟᱡ ᱫᱚ ᱪᱤᱠᱟᱹᱭᱮᱱᱟ? ᱦᱟᱢᱟᱞ ᱮᱱᱟ᱾ ᱦᱟᱢᱟᱞ ᱮᱱ ᱠᱷᱟᱡ ᱫᱚ ᱛᱚᱠᱷᱚᱱ ᱫᱚ ᱟᱵᱟᱨ ᱫᱟᱫᱟᱜ ᱞᱟᱜᱟᱣ ᱮᱱᱟ᱾ ᱫᱟᱜ ᱠᱮᱫᱟ, ᱛᱚᱠᱷᱚᱱ ᱫᱚ ᱪᱮᱫ ᱯᱷᱮᱰ ᱮᱱᱟ? ᱚᱱᱟ ᱨᱮᱫᱚ ᱢᱟ ᱟᱭᱢᱟ ᱠᱤᱪᱷᱩ ᱵᱟᱹᱲᱤᱡ ᱡᱤᱱᱤᱥ ᱛᱟᱦᱮᱸ ᱠᱟᱱ, ᱢᱚᱡᱽ ᱥᱟᱯᱷᱟ ᱫᱟᱜ ᱛᱚ ᱵᱟᱝ ᱨᱟᱠᱟᱵ ᱠᱟᱱᱟ ᱵᱟᱥᱯᱚ ᱫᱤᱭᱮ ᱴᱷᱩ ᱛᱮᱫᱚ᱾ ᱩᱱ ᱥᱚᱢᱚᱭ ᱨᱟᱠᱟᱵ ᱞᱮᱱᱟ ᱟᱭᱢᱟ ᱨᱚᱠᱚᱢ ᱠᱟᱨᱵᱚᱱ ᱰᱟᱭ ᱚᱠᱥᱟᱭᱤᱰ, ᱦᱟᱱᱟ ᱱᱤᱭᱟᱹ ᱮᱥᱤᱰ ᱞᱮᱠᱟ ᱤᱭᱟᱹᱭᱮᱱᱟ, ᱮᱠᱫᱚᱢ ᱟᱨᱟᱜ ᱜᱮ ᱧᱮᱞ ᱮᱱᱟ᱾ ᱟᱨ ᱚᱱᱟ ᱤᱭᱟᱹ ᱞᱟᱵᱷᱟ ᱨᱮᱱᱟᱜ ᱤᱭᱟᱹ ᱛᱟᱦᱮᱸ ᱠᱟᱱᱟ, ᱚᱱᱟ ᱤᱭᱟᱹ ᱨᱮᱜᱮ, ᱨᱤᱢᱤᱞ ᱨᱮᱜᱮ᱾ ᱮᱵᱟᱨ ᱚᱸᱰᱮ ᱛᱚᱠᱷᱚᱱ ᱟᱵᱟᱨ ᱮᱥᱤᱰ ᱵᱤᱥᱴᱤ ᱞᱟᱜᱟᱣ ᱠᱮᱫᱟ᱾ ᱮᱥᱤᱰ ᱢᱟ ᱵᱟᱲᱟᱭ ᱜᱮ, ᱮᱥᱤᱰ ᱦᱚᱲᱢᱚ ᱨᱮ ᱧᱩᱨ ᱠᱷᱟᱱ ᱨᱟᱯᱟᱜ ᱨᱚᱝᱜᱚ ᱩᱛᱟᱹᱨᱚᱜᱼᱟᱢ᱾ ᱮᱵᱟᱨ ᱡᱮ ᱚᱱᱟ ᱟᱨᱟᱜ ᱜᱮ ᱫᱟᱜ ᱮ ᱫᱟᱜ ᱞᱮᱫᱟ, ᱥᱮᱸᱜᱮᱞ ᱡᱟᱹᱲᱤ, ᱚᱱᱟᱜᱮ ᱮᱥᱤᱰ ᱵᱤᱥᱴᱤ᱾ ᱟᱨ ᱦᱚᱸᱜᱼᱚ ᱱᱤᱭᱟᱹ ᱤᱭᱟᱹ ᱮᱥᱤᱰ ᱵᱤᱥᱴᱤ ᱟᱨ ᱚᱱᱟ ᱡᱚᱞᱟᱢᱩᱠᱷᱤ ᱞᱟᱛᱟᱨ ᱨᱮᱱᱟᱜ ᱚᱱᱟ ᱟᱜᱽᱱᱮᱭᱚ ᱜᱤᱨᱤ ᱥᱮ ᱟᱜᱽᱱᱮᱭᱚ ᱞᱟᱵᱷᱟ ᱡᱮᱴᱟ ᱨᱟᱠᱟᱵ ᱠᱟᱛᱮ ᱴᱷᱩ ᱯᱷᱮᱰ ᱞᱮᱱ ᱟᱨ ᱚᱱᱟ ᱥᱮᱸᱜᱮᱞ ᱡᱟᱹᱲᱤ ᱯᱚᱨ ᱯᱚᱨ ᱜᱮ ᱦᱩᱭᱱᱟ᱾ ᱛᱚ ᱱᱩᱭ ᱴᱷᱩ ᱨᱟᱠᱟᱵ ᱮᱱᱟ, ᱚᱱᱟ ᱥᱮᱸᱜᱮᱞ ᱯᱷᱮᱰ ᱮᱱᱟ, ᱧᱩᱨᱩᱭᱮᱱᱟ, ᱴᱷᱩ ᱨᱟᱠᱟᱵ ᱠᱟᱛᱮ ᱪᱚᱴ ᱠᱷᱚᱡ ᱧᱩᱨᱩᱭᱮᱱᱟ, ᱚᱱᱟᱛᱮ ᱦᱚᱲ ᱠᱚ ᱢᱟᱠᱚ ᱜᱚᱡ ᱮᱱ᱾ ᱡᱮ ᱠᱚᱴᱟ ᱢᱟᱹᱱᱢᱤ ᱥᱮ ᱡᱤᱭᱟᱹᱞᱤ ᱠᱚ ᱛᱟᱦᱮᱸ ᱠᱟᱱ, ᱩᱱᱠᱩ ᱫᱚ ᱟᱨᱦᱚᱸ ᱛᱟᱭᱚᱢ ᱛᱮ ᱟᱨᱦᱚᱸ ᱮᱥᱤᱰ ᱵᱤᱥᱴᱤ ᱛᱮᱠᱚ ᱜᱚᱡ ᱩᱛᱟᱹᱨ ᱮᱱᱟ᱾ ᱢᱤᱫᱴᱮᱡ ᱦᱚᱸ ᱞᱟᱹᱴᱩ ᱡᱤᱵᱽ ᱡᱤᱭᱟᱹᱞᱤ ᱫᱚ ᱵᱟᱠᱚ ᱵᱟᱧᱪᱟᱣ ᱞᱮᱱᱟ᱾ ᱦᱚᱭᱛᱳ ᱢᱤᱫ ᱵᱟᱨ ᱠᱚ ᱵᱟᱧᱪᱟᱣ ᱠᱚ ᱛᱟᱦᱮᱸ ᱠᱟᱱᱟ᱾ ᱪᱮᱠᱟᱭᱟᱠᱚ ᱵᱮᱪᱟᱨᱟ, ᱢᱤᱫ ᱵᱟᱨ ᱛᱤᱱᱟᱹᱜ ᱨᱮᱸᱜᱮᱡ ᱛᱮ ᱛᱟᱲᱟᱢ ᱵᱟᱲᱟ ᱠᱮᱫᱟ, ᱥᱮᱸᱫᱽᱨᱟ ᱵᱟᱲᱟ ᱠᱮᱫᱟᱭ, ᱡᱚᱢ ᱜᱮᱛᱚ ᱵᱟᱹᱱᱩᱜᱼᱟ, ᱡᱚᱛᱚ ᱜᱮᱛᱚ ᱠᱚ ᱜᱚᱡ ᱪᱟᱵᱟ ᱠᱟᱱᱟ, ᱫᱟᱨᱮ ᱠᱚᱦᱚᱸ ᱵᱟᱹᱱᱩᱜᱼᱟ᱾ ᱪᱤᱠᱟᱹᱭᱟ ᱩᱱᱠᱩ ᱦᱚᱸ ᱵᱮᱪᱟᱨᱟ ᱚᱠᱚᱭ ᱵᱟᱧᱪᱟᱣ ᱞᱮᱱᱟ, ᱩᱱᱠᱩ ᱦᱚᱸᱠᱚ ᱜᱚᱡ ᱪᱟᱵᱟᱭᱮᱱᱟ᱾ ᱵᱟᱧᱪᱟᱣ ᱞᱮᱱᱟ ᱠᱚ ᱠᱟᱹᱴᱤᱡ ᱠᱟᱹᱴᱤᱡ ᱡᱤᱵᱽ ᱡᱤᱭᱟᱹᱞᱤ, ᱡᱮᱢᱚᱱ ᱪᱟᱹᱯᱲᱤ, ᱠᱟᱹᱴᱤᱡ ᱠᱟᱹᱴᱤᱡ ᱥᱚᱥᱨᱚᱡ, ᱢᱩᱡ, ᱩᱱᱠᱩ ᱠᱮᱵᱚᱞ ᱵᱟᱧᱪᱟᱣ ᱠᱚ ᱛᱟᱦᱮᱸ ᱠᱟᱱᱟ᱾ ᱟᱨ ᱵᱟᱠᱷᱟᱡ ᱱᱤᱭᱟᱹ ᱫᱷᱟᱹᱨᱛᱤ ᱯᱩᱨᱟᱹ ᱜᱚᱡ ᱪᱟᱵᱟᱜᱼᱟ᱾ ᱟᱨ ᱩᱱᱟᱹᱜ ᱞᱟᱹᱴᱩ ᱞᱟᱹᱴᱩ ᱰᱟᱭᱱᱮᱥᱚᱨ ᱩᱱᱟᱹᱜ ᱜᱟᱱ ᱠᱚ ᱛᱟᱦᱮᱸ ᱠᱟᱱᱟ, ᱜᱟᱫᱮᱞ ᱜᱟᱫᱮᱞ ᱞᱟᱠᱷ ᱞᱟᱠᱷ ᱞᱚᱠᱠᱷᱚ ᱞᱚᱠᱠᱷᱚ ᱰᱟᱭᱱᱮᱥᱚᱨ ᱥᱟᱱᱟᱢ ᱠᱚ ᱜᱚᱡ ᱪᱟᱵᱟᱭᱮᱱᱟ᱾ ᱟᱫᱚ ᱱᱤᱭᱟᱹ ᱵᱷᱤᱰᱤᱭᱳ ᱫᱚ ᱱᱮᱰᱮ ᱫᱷᱟᱹᱵᱤᱡ ᱜᱤᱧ ᱞᱟᱹᱭ ᱛᱟᱵᱚᱱᱟ, ᱠᱟᱨᱚᱱ ᱛᱤᱦᱤᱧᱟᱜ ᱵᱷᱤᱰᱤᱭᱳ ᱨᱮᱱᱟᱜ ᱢᱮᱱ ᱠᱟᱛᱷᱟ ᱫᱚ ᱥᱮ ᱢᱮᱱ ᱴᱚᱯᱤᱠ ᱫᱚ ᱛᱟᱦᱮᱸ ᱠᱟᱱ ᱛᱟᱵᱚᱱᱟ ᱠᱟᱨᱟᱢ ᱵᱤᱱᱛᱤ ᱨᱮ ᱡᱮᱴᱟ ᱥᱮᱸᱜᱮᱞ ᱡᱟᱹᱲᱤ ᱟᱨ ᱰᱟᱭᱱᱮᱥᱚᱨ ᱪᱮᱠᱟ ᱛᱮᱠᱚ ᱜᱚᱡ ᱞᱮᱱᱟ ᱱᱤᱭᱟᱹ ᱫᱷᱟᱹᱨᱛᱤ ᱨᱮ, ᱦᱚᱸᱜᱼᱚ ᱱᱤᱠᱤᱱ ᱵᱟᱨᱭᱟ ᱴᱚᱯᱤᱠ ᱱᱤᱭᱮ ᱵᱷᱤᱰᱤᱭᱳ᱾ ᱟᱫᱚ ᱩᱱᱟᱹᱜ ᱞᱟᱹᱴᱩ ᱦᱩᱭ ᱠᱟᱱᱟ᱾ ᱟᱫᱚ ᱛᱤᱦᱤᱧᱟᱜ ᱵᱷᱤᱰᱤᱭᱳ ᱫᱚ ᱚᱱᱠᱟ ᱜᱮ, ᱢᱟ ᱛᱚᱵᱮ ᱯᱮ ᱵᱩᱡᱷᱟᱹᱣ ᱠᱮᱫᱟ ᱪᱤᱠᱟᱹᱛᱮ ᱥᱮᱸᱜᱮᱞ ᱡᱟᱹᱲᱤ ᱪᱮᱫ ᱠᱟᱱᱟ, ᱥᱮᱸᱜᱮᱞ ᱡᱟᱹᱲᱤ ᱠᱟᱨᱟᱢ ᱵᱤᱱᱛᱤ ᱫᱚ ᱥᱟᱹᱨᱤ ᱜᱮᱭᱟ ᱥᱮ ᱱᱟᱥᱮ ᱜᱮᱭᱟ, ᱛᱟᱦᱚᱞᱮ ᱵᱩᱡᱷᱟᱹᱣ ᱛᱟᱵᱚᱱ ᱯᱮ᱾ ᱵᱟᱝ ᱠᱟᱹᱴᱤᱡ ᱛᱟᱵᱚᱱᱟ ᱟᱨ ᱵᱟᱝ ᱱᱟᱣᱟᱱ ᱛᱟᱵᱚᱱᱟ᱾ ᱟᱵᱚᱣᱟᱜ ᱥᱟᱶᱛᱟ ᱥᱚᱢᱟᱡᱽ ᱨᱮᱱᱟᱜ ᱟᱹᱨᱤᱪᱟᱹᱞᱤ ᱟᱹᱰᱤ ᱢᱟᱨᱮ ᱜᱮᱛᱟᱵᱚᱱᱟ, ᱟᱹᱰᱤ ᱱᱟᱯᱟᱭ ᱜᱮᱛᱟᱵᱚᱱᱟ ᱟᱨ ᱡᱚᱛᱷᱟᱛ ᱜᱮᱛᱟᱵᱚᱱᱟ ᱟᱨ ᱥᱟᱹᱨᱤ ᱜᱮᱛᱟᱵᱚᱱᱟ᱾ ᱛᱟᱦᱚᱞᱮ ᱯᱮ ᱵᱩᱡᱽ ᱠᱮᱫ ᱛᱟᱵᱚᱱᱟ ᱥᱮᱸᱜᱮᱞ ᱡᱟᱹᱲᱤ ᱨᱮᱱᱟᱜ ᱪᱮᱫ ᱠᱟᱱᱟ ᱥᱮᱸᱜᱮᱞ ᱡᱟᱹᱲᱤ ᱟᱨ ᱪᱤᱠᱟᱹ ᱞᱮᱠᱟᱛᱮ ᱦᱩᱭ ᱞᱮᱱᱟ᱾ ᱚᱱᱟ ᱥᱟᱶ ᱥᱟᱶᱛᱮ ᱟᱨ ᱢᱤᱫᱴᱮᱡ ᱡᱤᱱᱤᱥ ᱦᱚᱸᱧ ᱵᱩᱡᱷᱟᱹᱣ ᱟᱵᱚᱱ ᱛᱟᱵᱚᱱᱟ, ᱚᱱᱟ ᱫᱚ ᱦᱩᱭᱩᱜ ᱠᱟᱱᱟ ᱰᱟᱭᱱᱮᱥᱚᱨ ᱪᱤᱠᱟᱹᱛᱮ ᱱᱤᱭᱟᱹ ᱫᱷᱟᱹᱨᱛᱤ ᱠᱷᱚᱱ ᱠᱚ ᱢᱩᱪᱷᱟᱹᱣ ᱮᱱᱟ᱾ ᱱᱤᱭᱟᱹ ᱵᱷᱤᱰᱤᱭᱳ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ ᱚᱵᱚᱥᱥᱳᱭ ᱢᱤᱫᱴᱮᱡ ᱞᱟᱭᱤᱠ ᱯᱮ ᱮᱢᱟ, ᱟᱨ ᱡᱩᱫᱤ ᱵᱟᱝ ᱢᱚᱡᱽ ᱯᱮ ᱟᱹᱭᱠᱟᱹᱣ ᱠᱮᱫ ᱠᱷᱟᱡ ᱪᱮᱫ ᱠᱟᱨᱚᱱ ᱛᱮ ᱵᱟᱝ ᱢᱚᱡᱽ ᱯᱮ ᱟᱹᱭᱠᱟᱹᱣ ᱠᱮᱫᱟ ᱚᱱᱟ ᱦᱚᱸᱯᱮ ᱠᱚᱢᱮᱱᱴᱟ, ᱚᱱᱟ ᱦᱚᱸ ᱤᱧ ᱦᱤᱲᱤᱡ ᱤᱧ ᱥᱩᱫᱷᱨᱟᱹᱣ ᱛᱤᱧᱟ ᱡᱩᱫᱤ ᱵᱷᱩᱞ ᱦᱩᱭ ᱠᱟᱱ ᱛᱤᱧ ᱠᱷᱟᱡ᱾ ᱟᱨ ᱡᱚᱛᱚ ᱦᱚᱲ ᱠᱚᱴᱷᱮᱱ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱢᱟ ᱛᱚᱵᱮ ᱮᱱᱠᱷᱟᱱ ᱤᱱᱠᱟ ᱜᱮ, ᱡᱚᱦᱟᱨ᱾